ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱫᱚ 2021 ᱥᱟᱞᱮ ᱨᱮᱱᱟᱜ ᱟᱜᱚᱥᱴ ᱪᱟᱸᱫᱳ 29 ᱢᱟᱦᱟ᱾ ᱛᱮᱦᱮᱧ ᱫᱚ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱢᱟᱦᱟ ᱠᱟᱱ ᱛᱟᱵᱚᱱᱟ᱾ ᱛᱚ ᱛᱮᱦᱮᱧ ᱟᱵᱚᱱ ᱮᱛᱚᱦᱚᱵ ᱮᱫᱟ ᱵᱚᱱ ᱟᱵᱚᱱᱟᱜ ᱛᱮᱦᱮᱧᱟᱜ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱛᱚ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱵᱚᱱ ᱥᱮᱞᱮᱫ ᱟᱠᱟᱱᱟ, ᱥᱩᱵᱩᱫᱤᱭᱟᱹ ᱠᱚ, ᱥᱟᱶᱦᱮᱫᱤᱭᱟᱹ ᱠᱚ, ᱥᱮ ᱱᱚᱝᱠᱟᱱ ᱟᱨᱦᱚᱸ ᱡᱟᱦᱟᱸ ᱠᱚ ᱟᱵᱚᱱᱟᱜ ᱱᱚᱣᱟ ᱟᱠᱷᱲᱟ ᱚᱱᱚᱬᱦᱤᱭᱟᱹ ᱠᱚ, ᱚᱱᱚᱞᱤᱭᱟᱹ ᱠᱚ, ᱟᱸᱡᱚᱢᱤᱭᱟᱹ ᱠᱚ, ᱱᱩᱠᱩ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱥᱚᱱᱚᱛ ᱡᱚᱦᱟᱨ ᱪᱟᱞ ᱟᱠᱚ ᱠᱟᱱᱟ᱾ ᱛᱚ ᱛᱮᱦᱮᱧ ᱟᱵᱚᱱᱟᱜ ᱱᱚᱣᱟ ᱟᱠᱷᱲᱟ ᱫᱚ ᱢᱤᱫ ᱚᱠᱛᱚ ᱦᱟᱱᱮ ᱫᱤᱱ ᱠᱟᱞᱚᱢ 2000, ᱵᱟᱝᱟ, ᱫᱤᱱ ᱠᱟᱞᱚᱢ ᱫᱚ 2020 ᱥᱟᱞ ᱨᱮ ᱡᱟᱹᱱᱤᱡ ᱠᱷᱟᱱ ᱮᱛᱚᱦᱚᱵ ᱮᱱᱟ, ᱴᱷᱤᱠ ᱢᱚᱛᱚ ᱵᱟᱹᱧ ᱩᱭᱦᱟᱹᱨᱮᱫ ᱨᱮᱦᱚᱸ, ᱛᱟᱹᱣ ᱨᱮᱦᱚᱸ ᱠᱤᱱᱛᱩ ᱚᱱᱠᱟ ᱜᱮ ᱦᱩᱭᱩᱜᱼᱟ ᱱᱟᱝ᱾ 23/8/2020, ᱱᱚᱜᱼᱚ ᱱᱚᱝᱠᱟᱱᱟᱜ ᱚᱠᱛᱚ ᱨᱮ ᱮᱛᱚᱦᱚᱵ ᱞᱮᱱᱟ᱾ ᱛᱚ ᱛᱮᱦᱮᱧ ᱟᱵᱚᱱ ᱚᱱᱟ ᱢᱟᱦᱟ, ᱚᱱᱟ ᱪᱟᱸᱫᱳ ᱜᱮᱵᱚᱱ ᱞᱮᱵᱮᱫ ᱥᱮᱴᱮᱨ ᱟᱠᱟᱫᱟ᱾ ᱛᱚ ᱟᱵᱚᱱᱟᱜ ᱠᱟᱹᱢᱤ ᱦᱚᱨᱟ ᱫᱚ ᱛᱟᱦᱮᱸ ᱠᱟᱱᱟ ᱛᱮᱦᱮᱧ ᱫᱚ ᱱᱚᱜᱼᱚᱭ ᱱᱚᱣᱟ ᱢᱤᱫᱴᱟᱝ ᱩᱫᱽᱜᱟᱹᱣ ᱢᱟᱦᱟ ᱞᱮᱠᱟᱜᱮ ᱟᱵᱚᱱ ᱵᱚᱱ ᱢᱟᱱᱟᱣ ᱠᱮᱭᱟ ᱦᱩᱱᱟᱹᱝ, ᱢᱮᱱᱠᱷᱟᱱ ᱱᱟᱱᱟ ᱨᱚᱠᱚᱢ ᱟᱵᱚᱱᱟᱜ ᱯᱮᱱᱰᱟᱢᱤᱠ ᱥᱤᱪᱩᱭᱮᱥᱚᱱ ᱨᱮ ᱱᱚᱣᱟ ᱠᱚᱫᱚ ᱵᱟᱝ ᱦᱩᱭ ᱫᱟᱲᱮᱭᱟᱜ ᱠᱟᱱᱟ ᱟᱵᱚᱱᱟᱜ ᱱᱚᱣᱟ ᱠᱟᱹᱢᱤ ᱦᱚᱨᱟ᱾ ᱛᱚ ᱡᱟᱠ ᱜᱮ ᱛᱮᱦᱮᱧ ᱟᱵᱚᱱ ᱱᱚᱣᱟ ᱜᱟᱞᱢᱟᱨᱟᱣ ᱥᱮ ᱯᱟᱲᱦᱟᱣ ᱟᱠᱷᱲᱟ ᱨᱮ ᱟᱵᱚᱱ ᱥᱮᱴᱮᱨ ᱟᱠᱟᱱᱟ ᱵᱚᱱ᱾ ᱟᱹᱰᱤ ᱠᱚᱡ ᱜᱮ ᱚᱱᱚᱞᱤᱭᱟᱹ ᱥᱮ ᱚᱱᱚᱬᱦᱤᱭᱟᱹ ᱠᱚ, ᱱᱩᱠᱩ ᱚᱱᱚᱬᱦᱤᱭᱟᱹ ᱠᱚᱫᱚ ᱥᱟᱱᱟᱢ ᱠᱚᱜᱮ ᱟᱵᱚᱱ ᱠᱚ ᱜᱚᱲᱚ ᱟᱵᱚᱱ ᱠᱟᱱᱟ᱾ ᱟᱨ ᱱᱚᱣᱟ ᱟᱠᱷᱲᱟ ᱨᱮ ᱛᱚ ᱛᱮᱦᱮᱧ ᱫᱚ 19 ᱡᱚᱱ ᱚᱱᱚᱬᱦᱤᱭᱟᱹ ᱠᱚ ᱦᱮᱡ ᱥᱮᱴᱮᱨ ᱟᱠᱟᱱ ᱛᱟᱵᱚᱱᱟ᱾ ᱟᱹᱰᱤ ᱱᱩᱠᱩ ᱦᱚᱸ ᱢᱟᱹᱱ ᱥᱚᱱᱢᱟᱱ ᱟᱵᱚᱱ ᱵᱚᱱ ᱪᱟᱞ ᱟᱠᱚ ᱠᱟᱱᱟ᱾ ᱟᱨ ᱚᱱᱟ ᱥᱟᱶᱛᱮ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱵᱟᱨᱥᱤᱧ ᱫᱷᱩᱨᱤᱭᱟᱹ ᱦᱩᱭᱩᱜ ᱠᱟᱱ ᱛᱟᱵᱚᱱᱟ᱾ ᱛᱮᱦᱮᱧ ᱫᱚ ᱱᱚᱣᱟ ᱥᱤᱸᱜᱮ ᱢᱟᱦᱟ ᱦᱤᱞᱳᱜ ᱮᱛᱚᱦᱚᱵ ᱠᱟᱛᱮ ᱜᱟᱯᱟ ᱫᱷᱟᱹᱨᱤᱡ ᱦᱟᱸᱜ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱦᱩᱭᱩᱜᱼᱟ᱾ ᱜᱟᱯᱟ ᱫᱚ 23 ᱡᱚᱱ ᱟᱛᱮ ᱢᱤᱫᱴᱟᱝ ᱚᱱᱚᱬᱦᱤᱭᱟᱹ ᱯᱟᱲᱦᱟᱣ ᱟᱠᱷᱲᱟ ᱵᱚᱱ ᱮᱛᱚᱦᱚᱵᱟ᱾ ᱛᱚ ᱛᱮᱦᱮᱧ ᱟᱵᱚᱱ ᱱᱚᱣᱟ ᱠᱟᱹᱢᱤ ᱦᱚᱨᱟ ᱪᱟᱪᱞᱟᱣ ᱠᱚ, ᱡᱟᱦᱟᱸᱭ ᱫᱚ ᱟᱵᱚᱱᱟᱜ ᱜᱚᱲᱚ ᱨᱮ ᱢᱮᱱᱟᱭᱟ, ᱟᱵᱚᱱ ᱨᱮᱱ ᱥᱩᱛᱨᱮᱛ ᱜᱚᱢᱠᱮ, ᱱᱚᱣᱟ ᱚᱱᱚᱬᱦᱤᱭᱟᱹ ᱯᱟᱲᱦᱟᱣ ᱟᱠᱷᱲᱟ ᱨᱮᱱ ᱫᱤᱡᱚᱯᱚᱫᱚ ᱦᱟᱸᱥᱫᱟ, ᱟᱨ ᱚᱱᱟ ᱥᱟᱶᱛᱮ ᱟᱵᱚᱱ ᱛᱮᱦᱮᱧ ᱟᱠᱷᱲᱟᱭ ᱪᱟᱞᱟᱣᱟ ᱢᱟᱱᱚᱛᱟᱱ ᱴᱤ.ᱥᱤ. ᱵᱟᱥᱠᱮ, ᱩᱱᱤᱭᱟᱜ ᱦᱟᱛ ᱨᱮᱜᱮ ᱱᱚᱣᱟ ᱛᱮᱦᱮᱧᱟᱜ ᱜᱟᱞᱢᱟᱨᱟᱣ ᱥᱮ ᱛᱮᱦᱮᱧᱟᱜ ᱱᱚᱣᱟ ᱠᱟᱹᱢᱤ ᱦᱚᱨᱟ ᱨᱮᱱᱟᱜ ᱫᱟᱭᱵᱷᱟᱨ ᱫᱚᱧ ᱪᱟᱞ ᱠᱮᱫᱟ᱾ ᱢᱟᱱᱚᱛᱟᱱ ᱴᱤ.ᱥᱤ. ᱵᱟᱥᱠᱮ ᱛᱮᱦᱮᱧ ᱫᱚ ᱟᱵᱚᱱᱟᱜ ᱱᱚᱣᱟ ᱠᱟᱹᱢᱤ ᱦᱚᱨᱟᱭ ᱞᱟᱦᱟ ᱤᱫᱤᱭᱟ᱾ ᱢᱟ ᱮᱱᱠᱷᱟᱱ, ᱴᱤ.ᱥᱤ. ᱵᱟᱥᱠᱮ ᱜᱚᱢᱠᱮ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱟᱞᱟᱣ ᱵᱟᱱᱟᱣ ᱞᱟᱹᱜᱤᱫ ᱤᱧ ᱪᱮᱛᱟᱱ ᱨᱮ ᱫᱟᱭᱵᱷᱟᱨᱮ ᱞᱟᱫᱮ ᱠᱮᱫᱟ᱾ ᱟᱨ ᱱᱚᱣᱟ ᱨᱮ ᱛᱮᱦᱮᱧ ᱫᱟᱣ ᱮ ᱮᱢ ᱠᱟᱣᱫᱤᱧ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱤᱧ ᱵᱟᱰᱟᱭ ᱦᱚᱪᱚᱭᱮᱫ ᱠᱟᱱᱟ᱾ ᱛᱮᱦᱮᱧ ᱧᱮᱞ ᱧᱮᱞ ᱛᱮᱜᱮ ᱢᱤᱫ ᱥᱮᱨᱢᱟ ᱪᱮᱛᱟᱱ ᱱᱚᱣᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱡᱟᱹᱨᱤ ᱫᱚᱦᱚ ᱟᱹᱜᱩ ᱟᱠᱟᱫᱟ, ᱥᱮ ᱱᱚᱣᱟ ᱞᱮᱛᱟᱲ ᱜᱮ ᱦᱩᱭ ᱤᱫᱤᱜ ᱠᱟᱱ ᱛᱟᱵᱚᱱᱟ᱾ ᱟᱫᱚ ᱱᱚᱣᱟ ᱟᱠᱷᱲᱟ ᱨᱮ ᱟᱵᱚ ᱯᱚᱪᱷᱤᱢ ᱵᱟᱝᱞᱟ ᱥᱩᱢᱩᱝ ᱫᱚ ᱵᱟᱝ, ᱥᱮ ᱢᱮᱛᱟᱜ ᱢᱮ ᱡᱷᱟᱲᱜᱨᱟᱢ ᱥᱩᱢᱩᱝ ᱫᱚ ᱵᱟᱝᱟ, ᱛᱮᱦᱮᱧ ᱡᱷᱟᱲᱜᱨᱟᱢ ᱠᱷᱚᱱ ᱱᱚᱣᱟ ᱟᱵᱚ ᱯᱚᱪᱷᱤᱢ ᱵᱟᱝᱞᱟ ᱨᱮᱱᱟᱜ ᱱᱚᱨᱛᱷ ᱵᱮᱝᱜᱚᱞ ᱠᱷᱚᱱ ᱮᱛᱚᱦᱚᱵ ᱠᱟᱛᱮ ᱟᱥᱟᱢ, ᱡᱷᱟᱲᱠᱷᱚᱸᱰ, ᱩᱲᱤᱥᱥᱟ, ᱢᱮᱛᱟᱜ ᱢᱮ ᱱᱤᱛᱚᱜ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱱᱚᱣᱟ ᱫᱚ ᱱᱮᱥᱱᱟᱞ ᱞᱮᱵᱮᱞ ᱥᱮ ᱡᱟᱛᱤᱭᱚ ᱥᱛᱚᱨ ᱨᱮ ᱱᱚᱣᱟ ᱵᱚᱱ ᱤᱫᱤ ᱥᱮᱴᱮᱨ ᱦᱚᱴᱚ ᱠᱟᱫᱟ᱾ ᱱᱚᱣᱟ ᱫᱚ ᱱᱩᱠᱩ ᱡᱟᱦᱟᱸᱭ ᱥᱚᱦᱚᱨ ᱥᱮᱴᱮᱨᱚᱜ ᱠᱟᱱ ᱚᱱᱚᱞᱤᱭᱟᱹ ᱚᱱᱚᱬᱦᱤᱭᱟᱹ ᱱᱩᱠᱩᱣᱟᱜ ᱜᱚᱲᱚ ᱥᱚᱯᱚᱦᱚᱫ ᱛᱮᱜᱮ ᱱᱚᱣᱟ ᱫᱚ ᱥᱚᱢᱵᱷᱚᱵ ᱤᱧ ᱟᱨ ᱢᱤᱫ ᱫᱷᱟᱣ ᱱᱩᱠᱩ ᱡᱟᱦᱟᱸᱭ ᱚᱱᱚᱞᱤᱭᱟᱹ ᱚᱱᱚᱬᱦᱤᱭᱟᱹ ᱠᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱟᱞᱟᱣ ᱵᱟᱱᱟᱣ ᱱᱚᱣᱟ ᱠᱟᱹᱢᱤ ᱦᱚᱨᱟ ᱨᱮ ᱥᱟᱨᱟ ᱜᱷᱟᱹᱲᱤᱡ ᱜᱮ ᱢᱮᱱᱟᱜ ᱠᱚ, ᱩᱱᱠᱩ ᱥᱟᱱᱟᱢ ᱠᱚᱜᱮ ᱤᱧ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱫ ᱠᱚᱣᱟ᱾ ᱛᱚ ᱛᱮᱦᱮᱧ ᱱᱚᱣᱟ ᱟᱠᱷᱲᱟ, ᱛᱮᱦᱮᱧᱟᱜ ᱟᱠᱷᱲᱟ ᱪᱟᱞᱟᱣ ᱞᱟᱦᱟᱨᱮ, ᱛᱮᱦᱮᱧᱟᱜ ᱟᱠᱷᱲᱟ ᱮᱛᱚᱦᱚᱵ ᱞᱟᱦᱟᱨᱮ ᱢᱤᱫᱴᱟᱝ ᱟᱹᱰᱤ ᱫᱩᱠ ᱨᱮᱱᱟᱜ ᱠᱟᱛᱷᱟ ᱤᱧ ᱟᱵᱚ ᱴᱷᱮᱱᱤᱧ ᱯᱟᱥᱱᱟᱣᱮᱫ ᱛᱟᱵᱚᱱᱟ᱾ ᱟᱹᱰᱤ ᱦᱚᱲ ᱜᱮᱵᱚᱱ ᱵᱟᱲᱟᱭ ᱠᱟᱫᱟ, ᱦᱚᱞᱟᱱᱚᱜ ᱢᱮᱛᱟᱜ ᱢᱮ 28 ᱟᱜᱚᱥᱴ, ᱟᱵᱚᱨᱮᱱ ᱟᱹᱰᱤ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱥᱟᱶ ᱥᱟᱶᱛᱮ ᱯᱟᱛᱷᱟᱢ ᱥᱟᱥᱟᱯᱲᱟᱣᱤᱡ ᱢᱤᱫ ᱥᱩᱥᱟᱹᱨᱤᱭᱟᱹ ᱥᱨᱚᱵᱚᱱ ᱠᱩᱢᱟᱨ ᱴᱩᱰᱩ ᱜᱚᱢᱠᱮ ᱦᱚᱞᱟᱭ ᱵᱟᱹᱜᱤ ᱠᱟᱜ ᱵᱚᱱᱟ᱾ ᱢᱮᱛᱟᱜ ᱢᱮ ᱢᱤᱫᱴᱟᱝ ᱟᱵᱚ ᱥᱟᱱᱛᱟᱲᱤ ᱥᱟᱶᱦᱮᱫ ᱥᱮᱨᱢᱟ ᱨᱤᱱᱤᱡ ᱢᱤᱫᱴᱟᱝ ᱤᱯᱤᱞᱮ ᱧᱩᱨᱮᱱ ᱛᱟᱵᱚᱱᱟ᱾ ᱱᱚᱣᱟ ᱠᱷᱟᱹᱛᱤᱨ ᱟᱞᱮ ᱥᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱟᱹᱦᱤᱨ ᱫᱩᱠ ᱟᱨ ᱟᱹᱰᱤ ᱟᱹᱰᱤ ᱜᱟᱹᱦᱤᱨ ᱫᱩᱠ ᱵᱚᱱ ᱥᱚᱫᱚᱨ ᱮᱫᱟ᱾ ᱛᱮᱦᱮᱧ ᱵᱚᱱ ᱫᱤᱥᱟᱹᱭᱟ ᱡᱷᱟᱨᱱᱟ ᱯᱟᱛᱷᱟᱢ, ᱡᱟᱦᱟᱸᱭ ᱫᱚ ᱢᱤᱫ ᱞᱮᱛᱟᱲ ᱜᱮ ᱩᱪᱷᱟᱹᱱ ᱟᱹᱜᱩ ᱟᱠᱟᱫ ᱛᱟᱵᱚᱱᱟᱭ, 1968 ᱥᱟᱞ ᱠᱷᱚᱱ ᱛᱮᱦᱮᱧ ᱦᱟᱹᱵᱤᱡ ᱪᱷᱟᱯᱟᱜ ᱠᱟᱱ ᱯᱩᱨᱩᱞᱤᱭᱟᱹ ᱡᱮᱞᱟ ᱨᱮᱱᱟᱜ ᱡᱟᱹᱱᱤᱡ ᱠᱷᱟᱱ ᱱᱚᱣᱟ ᱜᱮ ᱯᱳᱭᱞᱳ ᱥᱟᱱᱛᱟᱲᱤ ᱥᱟᱶᱦᱮᱫ ᱥᱟᱠᱟᱢ ᱫᱚ ᱛᱟᱦᱮᱸ ᱠᱟᱱᱟ᱾ ᱟᱨ ᱚᱱᱠᱟᱱ ᱯᱟᱛᱷᱟᱢ ᱨᱮᱱ ᱥᱟᱥᱟᱯᱲᱟᱣᱤᱡ ᱥᱨᱚᱵᱚᱱ ᱠᱩᱢᱟᱨ ᱴᱩᱰᱩ ᱛᱮᱦᱮᱧ ᱟᱵᱚ ᱵᱟᱹᱜᱤ ᱠᱟᱛᱮ ᱵᱟᱝ ᱨᱩᱣᱟᱹᱲ ᱫᱤᱥᱚᱢᱮ ᱥᱮᱱ ᱠᱷᱟᱹᱛᱤᱨ ᱟᱵᱚ ᱩᱱᱠᱩ ᱚᱲᱟᱜ ᱦᱚᱲ ᱠᱚ ᱥᱟᱞᱟᱜ ᱟᱵᱚ ᱦᱚᱸ ᱟᱹᱰᱤ ᱜᱟᱹᱦᱤᱨ ᱫᱩᱠ ᱵᱚᱱ ᱥᱮᱴᱮᱨ ᱮᱫᱟ᱾ ᱚᱱᱟᱛᱮ ᱤᱧ ᱟᱯᱮ ᱥᱟᱱᱟᱢ ᱠᱚᱧ ᱱᱮᱦᱚᱨ ᱟᱯᱮ ᱛᱟᱵᱚᱱᱟ, ᱛᱮᱦᱮᱧ ᱱᱚᱜᱼᱚ ᱱᱚᱣᱟ ᱟᱠᱷᱲᱟ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱩᱱᱠᱩ ᱚᱲᱟᱜ ᱦᱚᱲ ᱢᱟ ᱦᱮᱸᱜᱮ, ᱮᱵᱚᱝ ᱩᱱᱤᱭᱟᱜ ᱦᱟᱱᱟ ᱯᱩᱨᱤ ᱨᱮ ᱩᱱᱤᱭᱟᱜ ᱟᱛᱢᱟ ᱡᱟᱛᱮ ᱱᱟᱭᱛᱮ ᱱᱟᱯᱟᱭ ᱛᱮ ᱥᱩᱠ ᱛᱮ ᱱᱤᱨᱟᱹᱭ ᱛᱮ ᱛᱟᱦᱮᱱ ᱢᱟ, ᱚᱱᱟ ᱟᱵᱚ ᱵᱚᱱ ᱠᱷᱚᱡᱽ ᱠᱟᱱᱟ ᱥᱮ ᱟᱵᱚ ᱪᱟᱸᱫᱚ ᱴᱷᱮᱱ ᱵᱚᱱ ᱱᱮᱦᱚᱨᱚᱜ ᱠᱟᱱᱟ᱾ ᱟᱫᱚ ᱮᱱᱠᱷᱟᱱ ᱢᱟ ᱥᱨᱚᱵᱚᱱ ᱠᱩᱢᱟᱨ ᱴᱩᱰᱩ ᱩᱭᱦᱟᱹᱨ ᱛᱮ 1 ᱴᱤᱲᱤᱡ ᱱᱚᱣᱟ ᱥᱚᱵᱷᱟ ᱩᱭᱦᱟᱹᱨ ᱫᱟᱭ, ᱛᱷᱤᱨ ᱛᱷᱟᱨ ᱨᱮ ᱛᱟᱦᱮᱱ ᱠᱟᱱᱟ᱾ ᱴᱷᱤᱠ ᱜᱮᱭᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱵᱚᱣᱟᱜ ᱱᱚᱣᱟ ᱩᱱᱩᱭᱦᱟᱹᱨ ᱫᱚ ᱱᱚᱰᱮ ᱜᱮᱧ ᱢᱩᱪᱟᱹᱫ ᱟᱠᱟᱱ ᱛᱟᱵᱚᱱᱟ᱾ ᱟᱵᱚᱣᱟᱜ ᱚᱠᱛᱚ ᱦᱩᱭ ᱠᱟᱱᱟ᱾ ᱱᱤᱛ ᱫᱚ ᱟᱵᱚ ᱞᱟᱦᱟ ᱥᱮᱫ ᱵᱚᱱ ᱞᱟᱦᱟ ᱪᱟᱞᱟᱜᱼᱟ, ᱟᱠᱷᱲᱟ ᱨᱮᱱᱟᱜ ᱠᱟᱹᱢᱤ ᱵᱚᱱ ᱞᱟᱦᱟᱭᱟ᱾ ᱯᱳᱭᱞᱳ ᱨᱮᱜᱮᱧ ᱫᱮᱞᱟᱭ ᱠᱟᱱ ᱛᱟᱵᱚᱱᱟ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱩᱰᱷᱟᱹᱣ, ᱟᱭᱟᱜ ᱥᱮᱨᱮᱧ ᱛᱮᱭ ᱩᱰᱷᱟᱹᱣ ᱥᱟᱹᱨᱤ ᱛᱟᱵᱚᱱᱟ ᱵᱟᱹᱵᱩ ᱛᱩᱯᱷᱟᱱ ᱦᱟᱸᱥᱫᱟ᱾ ᱵᱟᱹᱵᱩ ᱛᱩᱯᱷᱟᱱ ᱦᱟᱸᱥᱫᱟᱧ ᱱᱮᱦᱚᱨᱟᱭᱟ, ᱟᱭᱟᱜ ᱛᱮᱦᱮᱧ ᱱᱚᱣᱟ ᱥᱮᱨᱮᱧ ᱯᱟᱹᱭᱞᱟᱹ ᱮᱛᱚᱦᱚᱵ ᱥᱮᱨᱮᱧ ᱛᱮ ᱟᱵᱚᱣᱟᱜ ᱱᱚᱣᱟ ᱟᱠᱷᱲᱟ ᱩᱰᱷᱟᱹᱣ ᱞᱟᱹᱜᱤᱫ, ᱩᱰᱷᱟᱹᱣ ᱥᱮᱨᱮᱧ ᱞᱟᱹᱜᱤᱫ ᱫᱮᱞᱟᱭ ᱠᱟᱱ ᱛᱟᱵᱚᱱᱟ ᱵᱟᱹᱵᱩ ᱛᱩᱯᱷᱟᱱ ᱦᱟᱸᱥᱫᱟ᱾ ᱥᱟᱱᱟᱢ ᱠᱚᱜᱮ ᱡᱚᱦᱟᱨ᱾ ᱵᱤᱨ ᱵᱩᱨᱩ ᱛᱮ ᱮᱥᱮᱫ ᱟᱠᱟᱱ, ᱫᱟᱨᱮ ᱱᱟᱹᱲᱤ ᱛᱮ ᱥᱟᱡᱟᱣ ᱟᱠᱟᱱ᱾ ᱵᱤᱨ ᱵᱩᱨᱩ ᱛᱮ ᱮᱥᱮᱫ ᱟᱠᱟᱱ, ᱫᱟᱨᱮ ᱱᱟᱹᱲᱤ ᱛᱮ ᱥᱟᱡᱟᱣ ᱟᱠᱟᱱ᱾ ᱨᱤᱞᱟᱹᱢᱟᱞᱟ ᱡᱟᱱᱟᱢ ᱫᱤᱥᱚᱢ ᱪᱟᱸᱫᱟᱭ ᱞᱮᱠᱟᱜᱮ᱾ ᱨᱤᱞᱟᱹᱢᱟᱞᱟ ᱡᱟᱱᱟᱢ ᱫᱤᱥᱚᱢ ᱞᱟᱸᱫᱟᱭ ᱞᱮᱠᱟᱜᱮ᱾ ᱮᱛᱚᱢ ᱨᱮᱢᱟ ᱦᱮᱢᱟᱞ ᱵᱩᱨᱩ, ᱠᱚᱭᱮ ᱨᱮᱢᱟ ᱡᱚᱞᱟᱯᱩᱨᱤ᱾ ᱦᱟᱱᱛᱮ ᱱᱟᱛᱮ ᱠᱩᱞᱦᱤ ᱫᱤᱥᱚᱢ ᱟᱹᱰᱤ ᱨᱟᱹᱥᱠᱟᱹ ᱜᱮ᱾ ᱦᱟᱱᱛᱮ ᱱᱟᱛᱮ ᱠᱩᱞᱦᱤ ᱫᱤᱥᱚᱢ ᱟᱹᱰᱤ ᱨᱟᱹᱥᱠᱟᱹ ᱜᱮ᱾ ᱱᱟᱱᱟ ᱦᱩᱱᱟᱹᱨ ᱡᱟᱹᱛᱤ ᱫᱷᱚᱨᱚᱢ, ᱡᱩᱫᱟᱹ ᱡᱩᱫᱟᱹ ᱨᱚᱲ ᱯᱟᱹᱨᱥᱤ᱾ ᱱᱟᱱᱟ ᱦᱩᱱᱟᱹᱨ ᱡᱟᱹᱛᱤ ᱫᱷᱚᱨᱚᱢ, ᱡᱩᱫᱟᱹ ᱡᱩᱫᱟᱹ ᱨᱚᱲ ᱯᱟᱹᱨᱥᱤ᱾ ᱚᱱᱟ ᱛᱟᱞᱟ ᱟᱵᱚ ᱡᱟᱹᱛᱤ ᱢᱚᱡᱽ ᱜᱮ ᱢᱟᱨᱥᱟᱞ ᱜᱮ᱾ ᱢᱟᱹᱨᱤ ᱛᱮ ᱥᱟᱡᱟᱣ ᱟᱠᱟᱱ᱾ ᱨᱤᱞᱟᱹᱢᱟᱞᱟ ᱡᱟᱱᱟᱢ ᱫᱤᱥᱚᱢ ᱞᱟᱸᱫᱟᱭ ᱞᱮᱠᱟᱜᱮ᱾ ᱨᱤᱞᱟᱹᱢᱟᱞᱟ ᱡᱟᱱᱟᱢ ᱫᱤᱥᱚᱢ ᱞᱟᱸᱫᱟᱭ ᱞᱮᱠᱟᱜᱮ᱾ ᱚᱱᱟ ᱛᱟᱞᱟ ᱟᱵᱚ ᱡᱟᱹᱛᱤ ᱢᱚᱡᱽ ᱜᱮ ᱢᱟᱨᱥᱟᱞ ᱜᱮ᱾ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱫᱩᱞᱟᱹᱲ ᱵᱟᱹᱵᱩ ᱛᱩᱯᱷᱟᱱ ᱦᱟᱸᱥᱫᱟ᱾ ᱟᱹᱰᱤ ᱢᱚᱡᱽ ᱢᱤᱫᱴᱟᱝ ᱥᱮᱨᱮᱧ ᱛᱮᱦᱮᱧ ᱟᱵᱚ ᱟᱨᱛᱤᱭᱟᱜ ᱱᱚᱣᱟ ᱟᱠᱷᱲᱟ ᱨᱮ, ᱵᱤᱨ ᱵᱩᱨᱩ ᱛᱮ ᱮᱥᱮᱫ ᱟᱠᱟᱱ, ᱫᱟᱨᱮ ᱱᱟᱹᱲᱤ ᱛᱮ ᱥᱟᱡᱟᱣ ᱟᱠᱟᱱ ᱨᱤᱞᱟᱹᱢᱟᱞᱟ ᱡᱟᱱᱟᱢ ᱫᱤᱥᱚᱢ ᱛᱟᱞᱟᱭ ᱞᱮᱠᱟᱜᱮ᱾ ᱮᱠᱫᱚᱢ ᱢᱟᱱᱮ ᱟᱵᱚ ᱵᱷᱟᱨᱚᱛ ᱫᱤᱥᱚᱢ ᱨᱮᱱᱟᱜ ᱠᱟᱛᱷᱟ ᱱᱚᱣᱟ ᱫᱚ ᱞᱟᱹᱭᱚᱜ ᱠᱟᱱᱟ᱾ ᱵᱷᱟᱨᱚᱛ ᱫᱤᱥᱚᱢ ᱛᱮᱦᱮᱧ ᱟᱭᱢᱟ ᱡᱟᱹᱛᱤ, ᱟᱭᱢᱟ ᱨᱚᱠᱚᱢ ᱨᱚᱲ, ᱟᱭᱢᱟ ᱞᱮᱠᱟᱱ ᱦᱚᱨᱚᱜ ᱵᱟᱸᱫᱮ, ᱚᱱᱟ ᱢᱩᱫᱽᱨᱮ ᱟᱵᱚᱣᱟᱜ ᱱᱚᱣᱟ ᱡᱟᱱᱟᱢ ᱫᱤᱥᱚᱢ, ᱱᱚᱣᱟ ᱠᱟᱛᱷᱟ ᱜᱮ ᱟᱭᱟᱜ ᱥᱮᱨᱮᱧ ᱛᱟᱞᱟᱛᱮ ᱟᱹᱰᱤ ᱢᱚᱡᱽ ᱥᱟᱺᱦᱤᱡ ᱟᱵᱚᱭ ᱟᱨᱛᱤᱭᱟᱫ ᱵᱚᱱ ᱠᱷᱟᱹᱛᱤᱨ ᱵᱟᱹᱵᱩ ᱛᱩᱯᱷᱟᱱ ᱦᱟᱸᱥᱫᱟ ᱟᱹᱰᱤ ᱟᱹᱰᱤᱧ ᱥᱟᱨᱦᱟᱣ ᱮ ᱠᱟᱱᱟ᱾ ᱱᱤᱛᱚᱜ ᱫᱚ ᱛᱮᱦᱮᱧ ᱮᱛᱚᱦᱚᱵ ᱠᱟᱛᱷᱟ ᱜᱟᱞᱢᱟᱨᱟᱣ ᱞᱟᱹᱜᱤᱫ ᱟᱨᱦᱚᱸᱧ ᱪᱟᱞᱟᱜ ᱠᱟᱱ ᱛᱟᱵᱚᱱᱟ ᱟᱵᱚᱨᱮᱱ, ᱢᱟᱱᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱴᱷᱮᱱ, ᱩᱱᱤᱧ ᱱᱮᱦᱚᱨᱟᱭᱟ ᱢᱤᱫ ᱵᱟᱨ ᱠᱟᱛᱷᱟ ᱞᱟᱹᱭ ᱠᱟᱛᱮ ᱛᱮᱦᱮᱧᱟᱜ ᱟᱭᱟᱜ ᱮᱛᱚᱦᱚᱵ ᱠᱟᱛᱷᱟ ᱠᱷᱟᱴᱚ ᱢᱟᱪᱷᱟᱛᱮ ᱜᱟᱞᱢᱟᱨᱟᱣ ᱛᱟᱵᱚᱱ ᱢᱟᱭ᱾ ᱚᱱᱟ ᱛᱟᱭᱚᱢ ᱥᱟᱹᱨᱤ ᱫᱷᱚᱨᱚᱢ ᱦᱟᱸᱥᱫᱟ᱾ ᱥᱟᱱᱟᱢ ᱠᱚᱜᱮ ᱡᱚᱦᱟᱨ᱾ ᱛᱚ ᱮᱱᱟᱝ ᱨᱮᱜᱮ ᱞᱟᱹᱭ ᱟᱠᱟᱱᱟ ᱮᱛᱚᱦᱚᱵ ᱨᱮᱜᱮ ᱡᱮ ᱛᱮᱦᱮᱧ ᱫᱚ ᱥᱟᱱᱛᱟᱲᱤ ᱯᱟᱲᱦᱟᱣ ᱟᱠᱷᱲᱟ ᱨᱮᱱᱟᱜ ᱫᱤᱱ ᱠᱟᱱᱟ᱾ ᱛᱚ ᱱᱚᱣᱟ ᱢᱟᱦᱟ ᱨᱮ ᱛᱮᱦᱮᱧ ᱥᱟᱱᱟᱢ ᱠᱚᱜᱮ ᱵᱚᱱ ᱦᱮᱡ ᱥᱮᱴᱮᱨ ᱟᱠᱟᱱᱟ, ᱚᱱᱚᱞᱤᱭᱟᱹ ᱠᱚ ᱥᱮ ᱚᱱᱚᱲᱦᱤᱭᱟᱹ ᱠᱚ, ᱱᱩᱠᱩ ᱠᱚ ᱱᱚᱰᱮ ᱵᱚᱱ ᱜᱟᱛᱮ ᱢᱮᱥᱟ ᱟᱠᱟᱱ ᱫᱚ ᱥᱟᱱᱟᱢ ᱠᱚᱜᱮ ᱟᱵᱚᱱᱟᱜ ᱱᱚᱣᱟ ᱟᱠᱷᱲᱟ ᱫᱚ ᱟᱵᱚᱱᱟᱜ ᱞᱮᱠᱟᱜᱮ ᱵᱚᱱ ᱢᱚᱱᱮ ᱢᱟ᱾ ᱟᱨ ᱱᱚᱣᱟ ᱟᱠᱷᱲᱟ ᱨᱮ ᱡᱟᱦᱟᱸ ᱛᱤᱱᱟᱹᱜ ᱟᱵᱚᱱ ᱚᱱᱚᱬᱦᱮ ᱵᱚᱱ ᱯᱟᱲᱦᱟᱣᱟ, ᱩᱱᱟᱹᱜ ᱜᱮ ᱠᱤᱱᱛᱩ ᱟᱵᱚᱱ ᱫᱚᱵᱚᱱ ᱩᱫᱽᱜᱟᱹᱜᱼᱟ᱾ ᱟᱨ ᱚᱱᱚᱬᱦᱮ ᱫᱚ ᱦᱩᱭᱩᱜ ᱠᱟᱱᱟ ᱟᱵᱚᱱᱟᱜ ᱡᱤᱣᱤ ᱚᱱᱛᱚᱨ ᱨᱮᱱᱟᱜ ᱢᱤᱫᱴᱟᱝ ᱡᱤᱣᱤ ᱥᱤᱨ ᱞᱮᱠᱟᱱ ᱠᱟᱛᱷᱟ ᱜᱮ ᱱᱚᱰᱮ ᱫᱚ ᱦᱤᱡᱩᱜᱼᱟ ᱟᱵᱚᱱᱟᱜ ᱚᱱᱛᱚᱨ ᱵᱷᱤᱛᱨᱤ ᱨᱮ᱾ ᱛᱚ ᱱᱚᱣᱟ ᱚᱱᱚᱬᱦᱮ ᱟᱹᱰᱤ ᱥᱚᱢᱚᱭ ᱜᱮ ᱟᱹᱰᱤ ᱦᱚᱲ ᱠᱚ ᱞᱟᱹᱭᱟ ᱡᱮ ᱪᱮᱫᱟᱜ ᱵᱚᱱ ᱯᱟᱲᱦᱟᱣ ᱮᱫᱟ, ᱪᱮᱫ ᱠᱷᱟᱹᱛᱤᱨ ᱵᱚᱱ ᱯᱟᱲᱦᱟᱣ ᱮᱫᱟ, ᱟᱨ ᱚᱱᱚᱬᱦᱮ ᱯᱟᱲᱦᱟᱣ ᱠᱟᱛᱮ ᱞᱟᱵᱷ ᱪᱮᱫ ᱦᱩᱭᱩᱜ ᱠᱟᱱᱟ? ᱦᱮᱸ, ᱟᱢᱫᱟ ᱠᱷᱚᱡ ᱯᱨᱚᱥᱱᱚ ᱛᱟᱦᱮᱱᱟ, ᱠᱤᱱᱛᱩ ᱯᱨᱚᱥᱱᱚ ᱨᱮᱱᱟᱜ ᱩᱛᱛᱚᱨ ᱫᱚ ᱚᱦᱚ ᱵᱚᱱ ᱮᱢ ᱠᱮᱭᱟ᱾ ᱛᱚᱵᱮ ᱢᱤᱫᱴᱟᱝ ᱡᱤᱱᱤᱥ ᱞᱟᱹᱭ ᱦᱩᱭᱩᱜᱼᱟ ᱡᱮ ᱚᱱᱚᱬᱦᱮ ᱫᱚ ᱡᱤᱣᱤ, ᱦᱚᱲᱢᱚ, ᱢᱚᱱᱮ ᱡᱤᱣᱤ ᱱᱟᱯᱟᱭᱟᱭ ᱮᱵᱚᱝ ᱨᱤᱞᱟᱹᱢᱟᱞᱟᱭᱟᱭ ᱮᱵᱚᱝ ᱠᱷᱟᱹᱯᱟᱹᱨᱤ ᱛᱟᱯᱟᱢ ᱦᱤᱸᱥᱟᱹ ᱥᱩᱭᱟᱹ ᱥᱮᱫ ᱠᱷᱚᱱ ᱫᱚ ᱥᱟᱱᱟᱢᱮ ᱢᱟᱱᱮ ᱤᱭᱟᱹ ᱟᱹᱜᱩᱭᱟᱭ, ᱯᱷᱟᱹᱨᱭᱟᱹᱭᱟᱭ᱾ ᱱᱚᱜᱼᱚ ᱱᱚᱣᱟ ᱡᱟᱭᱜᱟ ᱨᱮᱜᱮ ᱚᱱᱚᱬᱦᱮ ᱫᱚ᱾ ᱡᱟᱠ ᱜᱮ, ᱚᱱᱛᱮ ᱫᱚ ᱟᱫᱚ ᱵᱮᱥᱤ ᱠᱟᱛᱷᱟ ᱵᱟᱹᱧ ᱞᱟᱹᱭᱮᱫ ᱛᱟᱵᱚᱱᱟ᱾ ᱛᱮᱦᱮᱧ ᱡᱟᱦᱟᱸᱭ ᱠᱚ ᱟᱵᱚᱱᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱵᱚᱱ ᱜᱟᱛᱮ ᱢᱮᱥᱟ ᱟᱠᱟᱱᱟ, ᱱᱩᱠᱩ ᱚᱱᱚᱬᱦᱤᱭᱟᱹ ᱠᱚᱫᱚ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ ᱟᱨ ᱥᱚᱱᱚᱛ ᱡᱚᱦᱟᱨ ᱦᱚᱸᱧ ᱪᱟᱞ ᱟᱠᱚ ᱠᱟᱱᱟ᱾ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱱᱚᱰᱮ ᱡᱮᱦᱮᱛᱩ ᱩᱱᱠᱩ ᱟᱵᱚᱱ ᱵᱚᱱ ᱱᱚᱣᱟ ᱟᱠᱷᱲᱟ ᱢᱟᱫᱽᱫᱷᱚᱢ ᱛᱮᱵᱚᱱ ᱟᱹᱜᱩ ᱥᱮᱴᱮᱨ ᱫᱟᱲᱮ ᱟᱠᱟᱫ ᱠᱚᱣᱟ ᱥᱮ ᱟᱠᱚ ᱫᱟᱣ ᱠᱚ ᱧᱟᱢ ᱟᱠᱟᱫᱟ ᱱᱚᱰᱮ, ᱮᱵᱚᱝ ᱟᱵᱚ ᱦᱚᱸᱠᱚ ᱩᱫᱽᱜᱟᱹᱣᱮᱫ ᱵᱚᱱᱟ᱾ ᱱᱚᱣᱟ ᱵᱟᱱᱟᱨ ᱯᱟᱦᱴᱟ ᱜᱮ ᱱᱩᱠᱩ ᱚᱱᱚᱬᱦᱤᱭᱟᱹ ᱠᱚᱫᱚ ᱤᱧᱟᱹᱜ ᱯᱟᱦᱴᱟ ᱠᱷᱚᱱ ᱥᱮ ᱤᱧ ᱢᱟᱱᱮ ᱯᱟᱨᱥᱮᱛ ᱯᱟᱦᱴᱟ ᱠᱷᱚᱱ ᱱᱩᱠᱩᱧ ᱟᱛᱟᱝ ᱫᱟᱨᱟᱢᱮᱫ ᱠᱚᱣᱟ ᱟᱨ ᱥᱟᱨᱦᱟᱣ ᱤᱧ ᱪᱟᱞ ᱟᱠᱚ ᱠᱟᱱᱟ ᱡᱮ ᱱᱚᱝᱠᱟ ᱜᱮ ᱟᱨᱦᱚᱸ ᱵᱚᱱ ᱦᱮᱡ ᱥᱮᱴᱮᱨᱚᱜ ᱢᱟ ᱱᱚᱣᱟ ᱚᱱᱚᱬᱦᱮ ᱯᱟᱲᱦᱟᱣ ᱟᱠᱷᱲᱟ ᱨᱮ᱾ ᱟᱨ ᱢᱤᱫᱴᱟᱝ ᱠᱟᱛᱷᱟᱧ ᱞᱟᱹᱭᱟ ᱱᱟᱝ ᱱᱚᱰᱮ, ᱡᱮ ᱩᱛᱛᱚᱨ ᱵᱚᱝᱜᱚ ᱨᱮᱱ ᱮᱱᱟᱝ ᱡᱟᱦᱟᱸ ᱛᱤᱱᱟᱹᱜ ᱚᱱᱚᱬᱦᱤᱭᱟᱹ ᱠᱚ ᱧᱟᱢ ᱞᱮᱱᱟ, ᱱᱩᱠᱩ ᱚᱱᱚᱬᱦᱤᱭᱟᱹ ᱛᱮᱦᱮᱧ ᱠᱟᱹᱴᱤᱡ ᱠᱚ ᱡᱟᱦᱟᱱᱟᱜ ᱟᱠᱚᱣᱟᱜ ᱥᱤᱪᱩᱭᱮᱥᱚᱱ ᱪᱮᱛᱟᱱ ᱨᱮ ᱠᱤᱱᱛᱩ ᱛᱮᱦᱮᱧ ᱵᱟᱝᱠᱚ ᱜᱟᱛᱮ ᱢᱮᱥᱟ ᱫᱟᱲᱮ ᱠᱟᱣᱫᱟ᱾ ᱩᱱᱟᱹᱜ ᱮᱱᱟᱝ ᱯᱨᱚᱛᱷᱚᱢ ᱡᱚᱠᱷᱚᱱ ᱠᱚ ᱜᱟᱛᱮ ᱢᱮᱥᱟ ᱞᱮᱱᱟ ᱯᱳᱭᱞᱳ ᱥᱮᱫ, ᱩᱱᱟᱹᱜ ᱫᱚ ᱵᱟᱝᱠᱚ ᱦᱮᱡ ᱥᱮᱴᱮᱨ ᱞᱮᱱᱟ᱾ ᱱᱚᱰᱮ ᱵᱚᱱ ᱱᱩᱠᱩ ᱚᱱᱚᱬᱦᱤᱭᱟᱹ ᱠᱚᱫᱚ ᱵᱚᱱ ᱦᱮᱡ ᱥᱮᱴᱮᱨ ᱞᱮᱱᱠᱷᱟᱱ ᱪᱮᱫ ᱪᱤᱠᱟᱹᱜᱼᱟ? ᱱᱚᱰᱮ ᱫᱚ ᱟᱵᱚᱱᱟᱜ ᱱᱚᱜᱼᱚᱭ ᱡᱮ ᱢᱮᱞ ᱵᱚᱱᱫᱷᱚᱱ ᱢᱤᱫᱴᱟᱝ ᱜᱷᱚᱴᱟᱜᱼᱟ, ᱵᱷᱟᱥᱟ ᱥᱮᱫ ᱞᱮᱠᱟᱛᱮ, ᱯᱟᱹᱨᱥᱤ ᱥᱮᱫ ᱞᱮᱠᱟᱛᱮ, ᱟᱨ ᱮᱴᱟᱜ ᱞᱮᱠᱟᱛᱮ ᱟᱵᱚᱱᱟᱜ ᱚᱞ ᱵᱤᱞ ᱢᱟᱫᱽᱫᱷᱚᱢ ᱛᱮᱦᱚᱸ ᱠᱤᱱᱛᱩ ᱟᱵᱚ ᱵᱚᱱ ᱜᱟᱛᱮ ᱢᱮᱥᱟ ᱫᱟᱲᱮᱭᱟᱜᱼᱟ᱾ ᱟᱨ ᱱᱚᱣᱟ ᱜᱟᱛᱮ ᱢᱮᱥᱟ ᱞᱟᱹᱜᱤᱫ ᱛᱮᱜᱮ ᱱᱚᱣᱟ ᱯᱨᱳᱜᱨᱟᱢ ᱠᱚᱫᱚ᱾ ᱢᱟ ᱮᱱᱠᱷᱟᱱ ᱟᱫᱚ ᱠᱨᱤᱥᱤᱵᱟᱥᱤ ᱜᱚᱢᱠᱮ, ᱤᱧ ᱡᱟᱦᱟᱸ ᱚᱱᱚᱬᱦᱮ ᱟᱠᱷᱲᱟ ᱯᱚᱨᱤᱪᱟᱞᱚᱱᱟ ᱨᱮᱱᱟᱜ ᱫᱟᱣ ᱤᱧ ᱮᱢ ᱠᱟᱣᱫᱮᱭᱟ᱾ ᱩᱱᱤᱜᱮ ᱛᱮᱦᱮᱧ ᱫᱚ ᱱᱚᱣᱟ ᱟᱠᱷᱲᱟᱭ ᱪᱟᱞᱟᱣ ᱛᱟᱵᱚᱱᱟ᱾ ᱩᱱᱤᱭᱟᱜ ᱛᱤ ᱨᱮᱜᱮ ᱢᱟᱭᱠᱨᱳᱯᱷᱳᱱ ᱤᱧ ᱪᱟᱞ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ᱾ ᱚᱱᱚᱬᱦᱮ ᱪᱮᱫ ᱠᱟᱱᱟ ᱟᱨ ᱪᱮᱫᱟᱜ ᱠᱟᱱᱟ ᱟᱨ ᱪᱮᱫ ᱞᱟᱹᱜᱤᱫ ᱵᱚᱱ ᱚᱞᱟ, ᱚᱱᱟ ᱠᱚ ᱵᱟᱵᱚᱛ ᱟᱹᱰᱤ ᱥᱯᱚᱥᱴᱚ ᱥᱟᱺᱦᱤᱡ ᱟᱹᱰᱤ ᱠᱚᱢ ᱠᱟᱛᱷᱟ ᱛᱮ ᱜᱟᱞᱢᱟᱨᱟᱣ ᱟᱫ ᱵᱚᱱᱛᱮ ᱡᱟᱹᱱᱤᱡ ᱠᱷᱟᱱ ᱟᱹᱰᱤ ᱦᱚᱲ ᱜᱮ ᱱᱚᱣᱟ ᱵᱚᱱ ᱟᱭ ᱩᱢᱟᱹᱱ ᱠᱮᱫᱟ᱾ ᱚᱱᱚᱬᱦᱮ ᱨᱮᱱᱟᱜ ᱡᱚᱥ ᱫᱚ ᱪᱮᱫ ᱠᱟᱱᱟ, ᱚᱱᱚᱬᱦᱮ ᱫᱚ ᱪᱮᱫᱟᱜ ᱵᱚᱱ ᱚᱞᱟ, ᱱᱚᱣᱟ ᱨᱮᱱᱟᱜ ᱠᱟᱛᱷᱟ ᱟᱵᱚ ᱠᱷᱟᱴᱚ ᱢᱟᱪᱷᱟᱛᱮ ᱟᱨ ᱟᱹᱰᱤ ᱯᱩᱥᱴᱟᱹᱣ ᱥᱟᱺᱦᱤᱡ ᱞᱟᱹᱭᱟᱫ ᱵᱚᱱ ᱠᱷᱟᱹᱛᱤᱨ ᱤᱧ ᱥᱟᱹᱨᱤ ᱫᱷᱚᱨᱚᱢ ᱦᱟᱸᱥᱫᱟ ᱜᱚᱢᱠᱮᱧ ᱥᱟᱨᱦᱟᱣᱮ ᱠᱟᱱ ᱛᱟᱵᱚᱱᱟ᱾ ᱟᱨ ᱱᱤᱛᱚᱜ ᱫᱚ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱱᱚᱣᱟ ᱟᱠᱷᱲᱟ, ᱢᱟᱱᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱩᱱᱤ ᱠᱷᱟᱴᱚ ᱢᱟᱪᱷᱟᱛᱮ ᱜᱟᱞᱢᱟᱨᱟᱣ ᱞᱟᱹᱜᱤᱫ ᱤᱧ ᱫᱮᱞᱟᱭ ᱠᱟᱱ ᱛᱟᱵᱚᱱᱟ᱾ ᱫᱤᱡᱚᱯᱚᱫᱚ ᱦᱟᱸᱥᱫᱟ, ᱩᱱᱤ ᱠᱟᱹᱴᱤᱡ ᱩᱱᱤᱭᱟᱜ ᱜᱟᱞᱢᱟᱨᱟᱣ ᱠᱟᱹᱴᱤᱡ ᱵᱚᱱ ᱟᱸᱡᱚᱢ ᱞᱮᱛᱟᱭ ᱜᱮ᱾ ᱢᱟᱱᱚᱛᱟᱱ ᱫᱤᱡᱚᱯᱚᱫᱚ ᱦᱟᱸᱥᱫᱟ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱜᱚᱥᱴ ᱪᱟᱸᱫᱚ ᱨᱮᱱᱟᱝ ᱢᱩᱪᱟᱹᱫ ᱥᱤᱸᱜᱮ ᱢᱟᱦᱟ᱾ ᱡᱟᱣ ᱪᱟᱸᱫᱚ ᱠᱚ ᱞᱮᱠᱟᱜᱮ ᱛᱮᱦᱮᱧ ᱦᱚᱸ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱵᱚᱱ ᱧᱟᱯᱟᱢ ᱟᱠᱟᱱᱟ᱾ ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱴᱤ.ᱥᱤ. ᱵᱟᱥᱠᱮ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱥᱚᱦᱮᱫ ᱠᱚ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱛᱮᱦᱮᱧ ᱧᱮᱞ ᱧᱮᱞᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱢᱤᱫ ᱥᱮᱨᱢᱟ ᱠᱷᱚᱱ ᱦᱚᱸ ᱵᱟᱹᱲᱛᱤ ᱩᱢᱮᱨ ᱦᱩᱭ ᱜᱚᱫ ᱮᱱᱟ ᱱᱚᱣᱟ ᱟᱠᱷᱲᱟ ᱨᱮᱱᱟᱝ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱯᱟᱨᱚᱢᱮᱱ 2020 ᱥᱟᱞ ᱨᱮᱱᱟᱝ ᱢᱟᱨᱪ ᱪᱟᱸᱫᱚ ᱠᱷᱚᱱ ᱮᱛᱚᱦᱚᱵ ᱟᱠᱟᱱᱟ᱾ ᱢᱟᱨᱪ ᱪᱟᱸᱫᱚ ᱫᱚ ᱢᱚᱬᱮ ᱦᱚᱲ ᱥᱩᱢᱩᱝ ᱟᱛᱮ ᱜᱮ ᱚᱱᱚᱬᱦᱮ ᱯᱟᱲᱦᱟᱣ ᱟᱠᱷᱲᱟ ᱮᱛᱚᱦᱚᱵ ᱞᱮᱱᱟ᱾ ᱮᱛᱚᱦᱚᱵ ᱨᱮᱫᱚ ᱛᱟᱦᱮᱸ ᱠᱟᱱᱟᱞᱮ ᱱᱚᱰᱮ ᱥᱳᱞᱳᱡᱟᱱᱚᱱᱫᱚ ᱦᱟᱸᱥᱫᱟ, ᱥᱟᱹᱨᱤ ᱫᱷᱚᱨᱚᱢ ᱦᱟᱸᱥᱫᱟ, ᱱᱤᱨᱚᱧᱡᱚᱱ ᱦᱟᱸᱥᱫᱟ, ᱪᱤᱱᱢᱚᱭᱤ ᱦᱟᱸᱥᱫᱟ ᱟᱨ ᱤᱧ ᱫᱤᱡᱚᱯᱚᱫᱚ ᱦᱟᱸᱥᱫᱟ᱾ ᱟᱞᱮ ᱢᱚᱬᱮ ᱦᱚᱲ ᱜᱮ ᱯᱳᱭᱞᱳ ᱚᱱᱚᱬᱦᱮ ᱯᱟᱲᱦᱟᱣ ᱟᱠᱷᱲᱟ ᱫᱚᱞᱮ ᱥᱮᱞᱮᱫ ᱞᱮᱱᱟ᱾ ᱟᱨ ᱚᱱᱠᱟ ᱠᱟᱛᱮ ᱜᱮ ᱱᱚᱣᱟ ᱩᱭᱦᱟᱹᱨ ᱡᱮ ᱡᱷᱟᱲᱜᱨᱟᱢ ᱨᱮᱱᱟᱝ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱢᱩᱴᱷᱟᱹᱱ, ᱚᱸᱰᱮ ᱥᱟᱱᱟᱢ ᱪᱟᱸᱫᱳ ᱨᱮᱱᱟᱜ ᱢᱩᱪᱟᱹᱫ ᱥᱤᱸᱜᱤ ᱢᱟᱦᱟ ᱦᱤᱞᱳᱜ ᱟᱵᱚ ᱚᱱᱚᱬᱦᱤᱭᱟᱹ ᱠᱚ ᱚᱸᱰᱮ ᱵᱚᱱ ᱧᱟᱯᱟᱢᱚᱜ ᱛᱮ ᱚᱱᱚᱬᱦᱮ ᱵᱚᱱ ᱯᱟᱲᱦᱟᱣᱟ ᱟᱨ ᱚᱱᱟ ᱥᱟᱶ ᱥᱟᱶᱛᱮ ᱯᱟᱹᱨᱥᱤ ᱥᱟᱶᱦᱮᱫ ᱨᱮᱱᱟᱝ ᱠᱟᱛᱷᱟ ᱵᱚᱱ ᱜᱟᱞᱚᱪᱟ᱾ ᱟᱫᱚ ᱯᱮᱱᱰᱟᱢᱤᱠ ᱥᱤᱪᱩᱭᱮᱥᱚᱱ ᱨᱮ ᱟᱵᱚ ᱯᱷᱤᱡᱤᱠᱮᱞᱤ ᱯᱨᱳᱜᱨᱟᱢ ᱵᱟᱵᱚᱱ ᱠᱚᱨᱟᱣ ᱫᱟᱲᱮᱭᱟᱫᱟ᱾ ᱢᱟᱨᱪ ᱠᱷᱚᱱ ᱛᱟᱺᱜᱤ ᱛᱟᱲᱟᱜ ᱦᱩᱭᱱᱟ ᱟᱜᱚᱥᱴ ᱫᱷᱟᱹᱵᱤᱡ, ᱵᱟᱝ ᱥᱟᱵᱷᱟᱵᱤᱠ ᱞᱮᱱᱠᱷᱟᱱ ᱟᱜᱚᱥᱴ ᱪᱟᱸᱫᱚ ᱠᱷᱚᱱ ᱫᱚ ᱟᱵᱚ ᱵᱷᱟᱨᱪᱩᱭᱟᱞ ᱟᱠᱷᱲᱟ ᱵᱚᱱ ᱮᱛᱚᱦᱚᱵ ᱠᱮᱫᱟ᱾ ᱛᱮᱦᱮᱧ ᱟᱨᱦᱚᱸ ᱟᱜᱚᱥᱴ ᱪᱟᱸᱫᱚ ᱨᱮᱜᱮ ᱵᱷᱟᱨᱪᱩᱭᱟᱞ ᱟᱠᱷᱲᱟ ᱨᱮᱵᱚᱱ ᱥᱮᱴᱮᱨ ᱟᱠᱟᱱᱟ᱾ ᱢᱮᱛᱟᱜ ᱢᱮ, ᱢᱤᱫ ᱥᱮᱨᱢᱟ ᱦᱩᱭᱱᱟ ᱵᱷᱟᱨᱪᱩᱭᱟᱞ ᱟᱠᱷᱲᱟ᱾ ᱟᱫᱚ ᱛᱮᱦᱮᱧ ᱱᱚᱣᱟ ᱵᱷᱟᱨᱪᱩᱭᱟᱞ ᱟᱠᱷᱲᱟ ᱨᱮᱯᱮ ᱥᱮᱞᱮᱫ ᱦᱤᱡᱩᱜ ᱠᱟᱱ ᱛᱟᱵᱚᱱ ᱚᱱᱚᱬᱦᱤᱭᱟᱹ ᱠᱚ, ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚ ᱟᱹᱰᱤ ᱟᱭᱢᱟ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱪᱮᱫᱟᱜ ᱵᱟᱝᱢᱟ ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱛᱮᱜᱮ ᱛᱮᱦᱮᱧ ᱟᱹᱰᱤ ᱢᱚᱡᱽ ᱛᱮ, ᱟᱹᱰᱤ ᱱᱟᱯᱟᱭ ᱛᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱪᱟᱞᱟᱣ ᱟᱹᱜᱩᱭᱮᱫᱟ᱾ ᱱᱚᱜᱼᱚᱭ ᱢᱤᱫ ᱥᱮᱨᱢᱟ ᱵᱚᱱ ᱯᱩᱨᱟᱹᱣ ᱠᱮᱫᱟ᱾ ᱛᱮᱦᱮᱧ ᱱᱚᱣᱟ ᱟᱠᱷᱲᱟ ᱫᱚ ᱮᱠᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱮᱠᱮᱱ ᱡᱷᱟᱲᱜᱨᱟᱢ ᱥᱩᱢᱩᱝ ᱫᱚ ᱵᱟᱝ, ᱛᱮᱦᱮᱧ ᱱᱚᱣᱟ ᱟᱠᱷᱲᱟ ᱨᱮ ᱟᱵᱚ ᱵᱚᱱ ᱧᱟᱢ ᱟᱠᱟᱫ ᱠᱚᱣᱟ ᱟᱥᱟᱢ ᱨᱮᱱ ᱚᱱᱚᱬᱦᱤᱭᱟᱹ, ᱧᱟᱢ ᱟᱠᱟᱫ ᱠᱚᱣᱟ ᱵᱚᱱ ᱩᱲᱤᱥᱥᱟ ᱨᱮᱱ, ᱡᱷᱟᱲᱠᱷᱚᱸᱰ ᱨᱮᱱ, ᱫᱤᱞᱞᱤ ᱨᱮᱱ, ᱢᱮᱛᱟᱜ ᱢᱮ ᱱᱚᱣᱟ ᱫᱚ ᱡᱮᱞᱟ ᱥᱩᱢᱩᱝ ᱫᱚ ᱵᱟᱝ, ᱱᱮᱥᱱᱟᱞ ᱞᱮᱵᱮᱞ ᱨᱮ ᱛᱮᱦᱮᱧ ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱛᱮ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱥᱮᱴᱮᱨ ᱫᱟᱲᱮ ᱟᱠᱟᱫᱟ᱾ ᱚᱱᱟᱛᱮ ᱥᱟᱱᱟᱢ ᱚᱱᱚᱬᱦᱤᱭᱟᱹ ᱠᱚ ᱟᱨᱦᱚᱸ ᱤᱧ ᱯᱟᱦᱴᱟ ᱠᱷᱚᱱ ᱥᱟᱱᱟᱢ ᱠᱚ ᱜᱩᱱ ᱢᱟᱱᱟᱣ, ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱢᱤᱫᱴᱮᱱ ᱠᱟᱛᱷᱟ, ᱱᱚᱣᱟ ᱢᱟᱲᱟᱝ ᱦᱚᱸᱧ ᱞᱟᱹᱭ ᱠᱟᱫᱟ, ᱛᱮᱦᱮᱧ ᱫᱚ ᱟᱨᱦᱚᱸᱧ ᱞᱟᱹᱭ ᱡᱩᱴᱤᱡᱟᱜ ᱠᱟᱱᱟ᱾ ᱛᱮᱦᱮᱧ ᱫᱷᱟᱹᱵᱤᱡ ᱛᱮ ᱡᱟᱦᱟᱸ ᱛᱤᱱᱟᱹᱜ ᱚᱱᱚᱬᱦᱤᱭᱟᱹ ᱠᱚ ᱚᱱᱚᱬᱦᱮ ᱯᱮ ᱯᱟᱲᱦᱟᱣ ᱟᱠᱟᱫ ᱛᱟᱵᱚᱱᱟ, ᱟᱯᱮ ᱥᱟᱱᱟᱢ ᱠᱚᱴᱷᱮᱱ ᱤᱧᱟᱹᱜ ᱱᱮᱦᱚᱨ, ᱫᱟᱭᱟ ᱠᱟᱛᱮ ᱡᱟᱦᱟᱸ ᱠᱚ ᱚᱱᱚᱬᱦᱮ ᱯᱮ ᱯᱟᱲᱦᱟᱣᱮᱫ ᱛᱟᱵᱚᱱᱟ, ᱚᱱᱟ ᱨᱮᱱᱟᱝ ᱦᱟᱨᱰ ᱠᱚᱯᱤ ᱵᱟᱭ ᱯᱳᱥᱴ ᱛᱮᱯᱮ ᱵᱷᱮᱡᱟᱭ ᱛᱟᱵᱚᱱᱟ᱾ ᱠᱟᱹᱢᱤ ᱦᱚᱨᱟ ᱥᱟᱵ ᱟᱠᱟᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱱᱚᱣᱟ ᱟᱠᱷᱲᱟ ᱨᱮ ᱡᱟᱦᱟᱸᱭ ᱠᱚ ᱡᱟᱦᱟᱸ ᱛᱤᱱᱟᱹᱜ ᱚᱱᱚᱬᱦᱮ ᱯᱮ ᱯᱟᱲᱦᱟᱣ ᱟᱠᱟᱫ ᱛᱟᱵᱚᱱᱟ, ᱚᱱᱟ ᱠᱚ ᱚᱱᱚᱬᱦᱮ ᱵᱟᱪᱷᱟᱣ ᱠᱟᱛᱮ ᱜᱮ ᱢᱤᱫᱴᱤᱡ ᱚᱱᱚᱬᱦᱮ ᱥᱚᱝᱠᱚᱞᱚᱱ, ᱢᱤᱫ ᱥᱮᱨᱢᱟ ᱨᱮᱱᱟᱝ ᱢᱤᱫᱴᱤᱡ ᱚᱱᱚᱬᱦᱮ ᱥᱚᱝᱠᱚᱞᱚᱱ ᱚᱰᱚᱠᱚᱜᱼᱟ᱾ ᱚᱱᱟᱨᱮ ᱟᱯᱮ ᱥᱟᱱᱟᱢ ᱠᱚ ᱜᱚᱲᱚ ᱯᱮ ᱮᱢ ᱛᱟᱵᱚᱱᱟ᱾ ᱟᱯᱮᱭᱟᱜ ᱯᱟᱲᱦᱟᱣ ᱟᱠᱟᱱ ᱚᱱᱚᱬᱦᱮ ᱵᱷᱮᱡᱟ ᱠᱟᱛᱮ, ᱚᱱᱟ ᱥᱟᱶᱛᱮ ᱟᱯᱮᱭᱟᱜ ᱠᱷᱟᱴᱚ ᱵᱟᱭᱳᱰᱟᱴᱟ ᱟᱨ ᱢᱤᱫ ᱠᱚᱯᱤ ᱯᱟᱥᱯᱳᱨᱴ ᱥᱟᱭᱤᱡᱽ ᱯᱷᱳᱴᱳ ᱯᱮ ᱵᱷᱮᱡᱟᱭᱟ᱾ ᱱᱚᱣᱟ ᱟᱥᱤᱧ ᱫᱚᱦᱚᱭᱮᱫᱟ᱾ ᱟᱥᱚᱜ ᱟᱹᱧ ᱫᱟᱨᱟᱭ ᱪᱟᱸᱫᱚ ᱠᱷᱚᱱ ᱫᱚ ᱥᱟᱱᱟᱢ ᱦᱚᱲᱟᱜ ᱚᱱᱚᱬᱦᱮ ᱥᱮᱴᱮᱨ ᱯᱩᱨᱟᱹᱜ ᱛᱮ ᱠᱟᱹᱢᱤ ᱱᱟᱯᱟᱭ ᱛᱮ ᱥᱤᱜᱤᱞ ᱪᱟᱞᱟᱜᱼᱟ᱾ ᱱᱚᱣᱟ ᱟᱥ ᱫᱚᱦᱚ ᱠᱟᱛᱮ ᱱᱟᱭᱛᱮ ᱱᱟᱯᱟᱭ ᱛᱮ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱢᱟᱲᱟᱝ ᱤᱫᱤ ᱢᱟ᱾ ᱥᱟᱱᱟᱢ ᱠᱚᱴᱷᱮᱱ ᱱᱚᱣᱟ ᱟᱥ ᱫᱚᱦᱚ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱜᱩᱱ ᱢᱟᱱᱟᱣ, ᱡᱚᱦᱟᱨ, ᱫᱩᱞᱟᱹᱲ ᱟᱨ ᱥᱟᱨᱦᱟᱣ᱾ ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ᱾ ᱟᱭᱟᱜ ᱟᱹᱰᱤ ᱫᱟᱢᱟᱱ ᱠᱟᱛᱷᱟᱭ ᱜᱟᱞᱢᱟᱨᱟᱣ ᱟᱫ ᱵᱚᱱᱟ, ᱪᱮᱫ ᱞᱮᱠᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱟᱱᱟᱣ ᱞᱮᱱᱟ ᱮᱵᱚᱝ ᱚᱱᱟ ᱨᱮᱱᱟᱜ ᱱᱟᱜᱟᱢ ᱪᱮᱫ ᱠᱟᱱᱟ, ᱚᱱᱟ ᱦᱚᱸᱭ ᱫᱤᱥᱟᱹ ᱟᱫ ᱵᱚᱱᱟ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱮᱫ ᱠᱚᱭ ᱩᱭᱦᱟᱹᱨ ᱵᱷᱟᱵᱽᱱᱟᱭᱮᱫᱟ, ᱚᱱᱟ ᱦᱚᱸ ᱟᱵᱚ ᱴᱷᱮᱱ ᱟᱹᱰᱤ ᱠᱷᱟᱨᱥᱟᱞᱟ ᱢᱚᱱᱮ ᱟᱛᱮ ᱥᱟᱨ ᱥᱟᱫᱽᱨᱮ ᱟᱫ ᱵᱚᱱᱟ᱾ ᱟᱨ ᱡᱚᱛᱚ ᱜᱮᱵᱚᱱ ᱵᱩᱡᱽ ᱠᱮᱫᱟ ᱡᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱪᱮᱫ ᱠᱚᱭ ᱠᱟᱹᱢᱤ ᱠᱟᱱᱟ ᱥᱮ ᱪᱮᱫ ᱮ ᱠᱟᱹᱢᱤ ᱞᱟᱹᱜᱤᱫ᱾ ᱟᱫᱚ ᱱᱚᱝᱠᱟᱱ ᱫᱟᱢᱟᱱ ᱠᱟᱛᱷᱟ ᱞᱟᱹᱭ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱠᱟᱱ ᱛᱟᱵᱚᱱᱟ ᱟᱵᱚᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ᱾ ᱱᱤᱛᱚᱜ ᱫᱚ ᱟᱠᱷᱲᱟ ᱨᱮᱱᱟᱜ ᱠᱟᱹᱢᱤ ᱦᱚᱨᱟ ᱵᱚᱱ ᱞᱟᱦᱟᱭᱟ᱾ ᱯᱳᱭᱞᱳ ᱛᱮᱜᱮ ᱛᱚ ᱚᱱᱚᱬᱦᱮ ᱯᱟᱲᱦᱟᱣ ᱟᱠᱷᱲᱟ ᱥᱮᱫ ᱵᱚᱱ ᱪᱟᱞᱟᱜᱼᱟ᱾ ᱯᱳᱭᱞᱳ ᱛᱮᱜᱮᱧ ᱫᱮᱞᱟᱭ ᱠᱟᱱ ᱛᱟᱵᱚᱱᱟ ᱢᱟᱱᱤᱡ ᱚᱨᱪᱚᱱᱟ ᱦᱮᱢᱵᱨᱚᱢ, ᱠᱩᱸᱭᱰᱤᱢᱤᱨᱩ, ᱠᱟᱥᱤᱯᱩᱨ, ᱯᱩᱨᱩᱞᱤᱭᱟᱹ ᱠᱷᱚᱱ᱾ ᱩᱱᱤᱭᱟᱜ ᱚᱱᱚᱬᱦᱮ ᱫᱚ ᱠᱷᱮᱨᱣᱟᱞ ᱡᱩᱢᱤᱫ᱾ ᱥᱟᱱᱟᱢ ᱠᱚᱜᱮ ᱡᱚᱦᱟᱨ᱾ ᱤᱧ ᱚᱨᱪᱚᱱᱟ ᱦᱮᱢᱵᱨᱚᱢ᱾ ᱡᱚᱦᱟᱨ ᱜᱮ ᱥᱟᱱᱟᱢ ᱠᱚ᱾ ᱚᱨᱪᱚᱱᱟ ᱦᱮᱢᱵᱨᱚᱢ ᱤᱧ᱾ ᱠᱷᱮᱨᱣᱟᱞ ᱡᱩᱢᱤᱫ᱾ ᱟᱹᱫᱤᱵᱟᱹᱥᱤ ᱵᱚᱱ ᱛᱟᱭᱚᱢ ᱟᱠᱟᱱ ᱡᱩᱢᱤᱫ ᱫᱟᱲᱮ ᱵᱟᱝᱛᱮ᱾ ᱡᱚᱛᱚᱱᱟᱜ ᱵᱚᱱ ᱮᱲᱮ ᱦᱚᱪᱚᱜ ᱠᱟᱱ ᱥᱤᱠᱷᱱᱟᱹᱛ ᱵᱟᱹᱛᱤ ᱵᱟᱝᱛᱮ᱾ ᱜᱷᱟᱨᱚᱸᱡᱽ ᱛᱟᱞᱟ ᱵᱟᱹᱱᱩᱜ ᱡᱩᱢᱤᱫ, ᱦᱟᱹᱴᱤᱧ ᱮᱱᱟ ᱦᱟᱥᱟ᱾ ᱵᱚᱭᱦᱟ ᱵᱩᱦᱤᱱ ᱵᱟᱵᱚᱱ ᱢᱤᱫ ᱛᱮ, ᱢᱤᱪᱷᱟᱹᱭᱮᱱᱟ ᱟᱥᱟ ᱵᱷᱚᱨᱥᱟ᱾ ᱟᱹᱛᱩ ᱡᱩᱢᱤᱫ ᱵᱟᱹᱱᱩᱜ ᱠᱷᱟᱹᱛᱤᱨ ᱡᱟᱦᱮᱨ ᱴᱷᱟᱹᱭ ᱦᱚᱸ ᱵᱷᱤᱱᱟᱹᱭᱮᱱ᱾ ᱟᱹᱛᱩ ᱢᱚᱬᱮ ᱦᱚᱲ ᱵᱟᱝᱛᱮ ᱨᱟᱹᱭ ᱟᱹᱨᱤ ᱨᱟᱹᱯᱩᱫ ᱮᱱ᱾ ᱫᱤᱥᱚᱢ ᱛᱟᱞᱟ ᱡᱩᱢᱤᱫ ᱵᱟᱝᱛᱮ ᱵᱟᱹᱱᱩᱜ ᱜᱮᱭᱟ ᱥᱩᱠ᱾ ᱟᱨᱦᱚᱸ ᱱᱤᱛᱚᱝ ᱟᱵᱚᱱᱟᱜ ᱠᱟᱹᱢᱤᱛᱮ ᱟᱹᱜᱩ ᱡᱚᱝ ᱠᱟᱱᱟ ᱵᱚ ᱡᱟᱹᱥᱛᱤ ᱫᱩᱠ᱾ ᱟᱫᱚ ᱵᱟᱵᱚᱱ ᱠᱟᱹᱣᱡᱟᱹᱜ ᱵᱚᱭᱦᱟ, ᱵᱟᱵᱚᱱ ᱞᱤᱸᱜᱤ ᱦᱚᱲᱢᱚ ᱢᱟᱭᱟᱢ᱾ ᱡᱩᱢᱤᱫ ᱫᱟᱲᱮ ᱛᱮ ᱟᱹᱜᱩᱭᱟᱵᱚᱱ ᱨᱟᱹᱥᱠᱟᱹ ᱢᱟᱦᱟ, ᱥᱟᱶᱛᱟ ᱱᱤᱨᱟᱹᱭ ᱨᱮ ᱵᱤᱫᱟᱵᱚᱱ ᱰᱟᱹᱨ ᱠᱟᱨᱟᱢ᱾ ᱫᱮᱞᱟᱵᱚᱱ ᱵᱚᱭᱦᱟ ᱵᱩᱦᱤᱱ ᱥᱟᱶᱛᱟ ᱰᱟᱦᱟᱨ ᱛᱮ, ᱟᱫᱚ ᱵᱟᱵᱚᱱ ᱠᱚᱭᱚᱜᱼᱟ ᱦᱚᱲᱟᱜ ᱜᱚᱭᱚᱱ ᱛᱮ᱾ ᱟᱵᱚ ᱥᱟᱶᱛᱟ ᱪᱤᱨᱜᱟᱹᱞᱟᱵᱚᱱ ᱡᱩᱢᱤᱫ ᱫᱟᱲᱮ ᱛᱮ, ᱠᱷᱮᱨᱣᱟᱞ ᱦᱚᱯᱚᱱ ᱥᱩᱠ ᱵᱚ ᱥᱟᱶᱟᱨ ᱯᱷᱩᱨᱜᱟᱹᱞ ᱵᱟᱹᱛᱤ ᱛᱮ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱤᱡ ᱚᱨᱪᱚᱱᱟ ᱦᱮᱢᱵᱨᱚᱢ, ᱠᱩᱸᱭᱰᱤᱢᱤᱨᱩ, ᱟᱭᱟᱜ ᱚᱱᱚᱬᱦᱮ ᱠᱷᱮᱨᱣᱟᱞ ᱡᱩᱢᱤᱫ, ᱟᱵᱚ ᱠᱷᱮᱨᱣᱟᱞ ᱠᱚ ᱪᱮᱠᱟ ᱞᱮᱠᱟ ᱛᱮᱵᱚᱱ ᱡᱩᱢᱤᱫᱚᱜᱼᱟ ᱟᱨ ᱡᱩᱢᱤᱫ ᱵᱟᱝᱛᱮ ᱟᱵᱚᱣᱟᱜ ᱪᱮᱫ ᱚᱵᱚᱥᱛᱷᱟ ᱦᱩᱭᱩᱜ ᱠᱟᱱᱟ, ᱚᱱᱟ ᱟᱭᱟᱜ ᱚᱱᱚᱬᱦᱮ ᱛᱟᱞᱟᱛᱮ ᱟᱹᱰᱤ ᱯᱩᱥᱴᱟᱹᱣ ᱥᱟᱺᱦᱤᱡ ᱟᱵᱚᱭ ᱞᱟᱹᱭᱟᱫ ᱵᱚᱱᱟ᱾ ᱟᱹᱰᱤ ᱟᱹᱰᱤᱧ ᱥᱟᱨᱦᱟᱣᱮ ᱠᱟᱱᱟ᱾ ᱟᱹᱰᱤ ᱢᱚᱡᱽ ᱚᱱᱚᱬᱦᱮ᱾ ᱱᱤᱛᱚᱜ ᱫᱚ ᱫᱮᱞᱟᱭ ᱠᱟᱱ ᱛᱟᱵᱚᱱᱟ ᱢᱟᱱᱤᱡ ᱥᱚᱯᱱᱟ ᱦᱮᱢᱵᱨᱚᱢ, ᱠᱷᱚᱲᱚᱜᱽᱯᱩᱨ, ᱯᱚᱥᱪᱤᱢ ᱢᱮᱫᱽᱱᱤᱯᱩᱨ ᱠᱷᱚᱱ, ᱩᱱᱤᱭᱟᱜ ᱚᱱᱚᱬᱦᱮ ᱟᱹᱫᱤᱢ᱾ ᱡᱚᱦᱟᱨ ᱜᱮ᱾ ᱦᱮᱸ ᱢᱟ, ᱡᱚᱦᱟᱨ᱾ ᱢᱟᱲᱟᱝ ᱛᱮ ᱡᱷᱟᱲᱜᱨᱟᱢ ᱚᱱᱚᱬᱦᱤᱭᱟᱹ ᱟᱠᱷᱲᱟ ᱨᱮᱱ ᱯᱟᱨᱥᱮᱛ ᱜᱚᱢᱠᱮ, ᱚᱱᱟ ᱥᱟᱶᱛᱮ ᱯᱚᱪᱷᱤᱢ ᱵᱟᱝᱞᱟ ᱟᱭᱥᱣᱟ ᱨᱮᱱ ᱯᱟᱨᱥᱮᱛ, ᱚᱱᱟ ᱥᱟᱶᱛᱮ ᱯᱚᱪᱷᱤᱢ ᱵᱟᱝᱞᱟ ᱟᱭᱥᱣᱟ ᱨᱮᱱ ᱥᱩᱛᱨᱮᱛ, ᱥᱟᱶᱛᱮ ᱱᱚᱰᱮ ᱦᱮᱡ ᱥᱮᱴᱮᱨ ᱟᱠᱟᱱ ᱥᱟᱱᱟᱢ ᱚᱱᱚᱬᱦᱮ ᱯᱟᱲᱦᱟᱣ ᱠᱚ, ᱦᱩᱰᱤᱧ ᱠᱚ, ᱢᱟᱨᱟᱝ ᱠᱚ, ᱢᱟᱨᱟᱝ ᱠᱚᱫᱚ ᱤᱧᱟᱹᱜ ᱡᱚᱦᱟᱨ, ᱦᱩᱰᱤᱧ ᱠᱚᱫᱚ ᱤᱧᱟᱹᱜ ᱫᱩᱞᱟᱹᱲ᱾ ᱚᱱᱟ ᱢᱮᱱ ᱠᱟᱛᱮ ᱛᱮᱦᱮᱧᱟᱜ ᱚᱱᱚᱬᱦᱮ ᱯᱟᱲᱦᱟᱣ ᱨᱮ ᱤᱧᱟᱹᱜ ᱚᱱᱚᱬᱦᱮᱧ ᱯᱟᱲᱦᱟᱣᱮᱫᱼᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱫᱤᱢ᱾ ᱟᱹᱫᱤᱢ, ᱟᱢ ᱫᱚ ᱚᱠᱟᱨᱮ ᱡᱟᱱᱟᱢ ᱛᱟᱢ ᱨᱮᱸᱜᱮᱡ ᱚᱲᱟᱜ ᱨᱮ? ᱥᱟᱱᱟᱢᱟᱜ ᱠᱚ ᱮᱲᱮ ᱦᱚᱪᱚ ᱟᱠᱟᱱ ᱟᱢᱨᱮᱱ ᱜᱮ ᱦᱟᱯᱲᱟᱢ ᱠᱚ ᱫᱤᱠᱩ ᱠᱚᱴᱷᱮᱱ᱾ ᱦᱟᱨᱟᱭᱮᱱᱟᱢ, ᱵᱩᱨᱩᱭᱮᱱᱟᱢ, ᱟᱢ ᱫᱚ ᱨᱮᱸᱜᱮᱡ, ᱥᱟᱶᱛᱮᱢ ᱥᱩᱛᱩᱜ ᱟᱱᱟ ᱵᱚᱭᱦᱟ ᱜᱮᱱᱮᱡ ᱯᱮᱥᱮᱡ᱾ ᱨᱮᱸᱜᱮᱡ ᱡᱟᱞᱟ ᱢᱟᱨᱟᱝ ᱡᱟᱞᱟ, ᱵᱟᱝ ᱥᱟᱦᱟᱜᱼᱟ ᱟᱞᱟ ᱡᱷᱟᱞᱟ᱾ ᱢᱤᱫ ᱵᱤᱛᱟᱹ ᱞᱟᱡ ᱞᱟᱹᱜᱤᱫ, ᱡᱤᱣᱤ ᱵᱟᱹᱛᱤ ᱵᱟᱧᱪᱟᱣ ᱞᱟᱹᱜᱤᱫ, ᱟᱢ ᱫᱚ ᱱᱟᱪᱟᱨ ᱦᱚᱯᱚᱱ, ᱫᱟᱲᱮ ᱜᱮᱛᱟᱢ ᱢᱟᱨᱟᱝ ᱫᱷᱚᱱ᱾ ᱠᱟᱹᱢᱤᱭᱟᱢ ᱥᱚᱲᱚᱠ ᱠᱷᱟᱫᱟᱱ, ᱵᱟᱝᱠᱷᱟᱱ ᱯᱟᱠᱟ ᱫᱟᱞᱟᱱ, ᱥᱟᱶ ᱨᱮᱛᱟᱢ ᱠᱟᱹᱠᱷᱩᱣᱟᱹ ᱠᱩᱰᱤ, ᱵᱟᱹᱱᱩᱜ ᱛᱟᱢᱟ ᱞᱟᱡ ᱨᱮ ᱢᱟᱹᱰᱤ᱾ ᱥᱮᱨᱢᱟ ᱥᱤᱛᱩᱝ ᱫᱟᱨᱟᱝ ᱫᱟᱨᱟᱝ, ᱦᱟᱥᱟᱢ ᱞᱟᱭᱟ ᱵᱚᱞᱚᱱᱟᱢ ᱠᱷᱟᱨᱟᱝ᱾ ᱵᱟᱹᱱᱩᱜ ᱛᱟᱢᱟ ᱦᱚᱲᱢᱚ ᱨᱮ ᱫᱚᱛᱚ, ᱧᱮᱞᱚᱜ ᱛᱟᱢᱟ ᱯᱟᱸᱡᱽᱨᱟ ᱡᱚᱛᱚ᱾ ᱫᱷᱤᱨᱤᱢ ᱯᱟᱹᱴᱩ ᱠᱩᱧᱮᱢ ᱞᱟᱭᱟ, ᱜᱟᱛᱮ ᱛᱩᱞᱩᱡ ᱠᱟᱹᱢᱤ ᱨᱮᱢ ᱵᱟᱹᱭᱟ᱾ ᱢᱮᱱᱟᱜ ᱛᱟᱢᱟ ᱢᱩᱨᱩᱠ ᱫᱚᱥᱟ, ᱵᱟᱢ ᱵᱩᱡᱷᱟᱹᱣᱟ ᱞᱮᱠᱷᱟ ᱡᱚᱠᱷᱟ᱾ ᱢᱟᱹᱞᱤᱠ ᱜᱮᱛᱟᱢ ᱪᱟᱸᱫᱚ ᱞᱮᱠᱟ, ᱮᱲᱮ ᱢᱮᱭᱟᱭ ᱠᱟᱹᱣᱰᱤ ᱞᱮᱠᱷᱟ᱾ ᱩᱭᱦᱟᱹᱨ ᱠᱚᱣᱟᱢ ᱵᱚᱠᱚ ᱵᱚᱭᱦᱟ, ᱞᱟᱸᱜᱟ ᱟᱹᱲᱤᱥ ᱵᱟᱢ ᱫᱤᱥᱟᱹᱭᱟ᱾ ᱫᱟᱜ, ᱥᱤᱛᱩᱝ, ᱨᱮᱭᱟᱲ ᱨᱟᱵᱟᱝ, ᱛᱟᱦᱮᱱᱟᱢ ᱜᱟᱛᱮ ᱩᱱᱠᱩ ᱥᱟᱶ᱾ ᱞᱟᱡ ᱡᱟᱞᱟ ᱢᱟᱨᱟᱝ ᱡᱟᱞᱟ, ᱚᱠᱚᱭ ᱮᱢᱟᱭ ᱚᱱᱟ ᱨᱮᱱᱟᱜ ᱛᱮᱞᱟ? ᱫᱮ ᱵᱮᱨᱮᱫ ᱢᱮ ᱟᱹᱫᱤᱢ, ᱫᱮ ᱮᱵᱷᱮᱱᱚᱜ ᱢᱮ, ᱫᱮ ᱥᱮᱪᱮᱫᱚᱜ ᱢᱮ ᱟᱹᱫᱤᱢ, ᱫᱮ ᱢᱟᱲᱟᱝᱚᱜ ᱢᱮ᱾ ᱱᱟᱪᱟᱨ ᱱᱤᱫᱷᱟᱹᱱ ᱟᱞᱚᱢ ᱛᱟᱦᱮᱱ, ᱟᱢ ᱴᱷᱮᱱ ᱦᱚᱸ ᱢᱟᱨᱥᱟᱞ ᱦᱤᱡᱩᱜ ᱜᱮᱭᱟ ᱯᱟᱞᱮᱱ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱱᱤᱡ ᱥᱚᱯᱱᱟ ᱦᱮᱢᱵᱨᱚᱢ᱾ ᱟᱭᱟᱜ ᱟᱹᱰᱤ ᱫᱟᱢᱟᱱ ᱚᱱᱚᱬᱦᱮ ᱟᱹᱫᱤᱢ᱾ ᱟᱹᱫᱤᱢ ᱚᱠᱟ ᱞᱮᱠᱟ ᱫᱚᱥᱟ ᱨᱮ ᱛᱮᱦᱮᱧ ᱢᱮᱱᱟᱜ ᱵᱚᱱᱟ ᱟᱨ ᱪᱮᱠᱟᱛᱮ ᱟᱹᱫᱤᱢ ᱱᱚᱣᱟ ᱠᱷᱚᱱ ᱟᱵᱚ ᱵᱚᱱ ᱦᱟᱨᱟ ᱨᱟᱹᱯᱩᱫᱚᱜᱼᱟ, ᱚᱱᱟ ᱠᱟᱛᱷᱟ ᱜᱮ ᱟᱭᱟᱜ ᱚᱱᱚᱬᱦᱮ ᱛᱟᱞᱟᱛᱮ ᱟᱵᱚᱭ ᱯᱟᱥᱱᱟᱣ ᱵᱚᱱ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚᱧ ᱫᱮᱞᱟᱭ ᱠᱟᱱ ᱛᱟᱵᱚᱱᱟ ᱢᱟᱱᱚᱛᱟᱱ ᱥᱩᱠᱫᱮᱵ ᱦᱮᱢᱵᱨᱚᱢ, ᱢᱟᱱᱵᱟᱡᱟᱨ ᱯᱩᱨᱩᱞᱤᱭᱟᱹ ᱠᱷᱚᱱ ᱟᱭᱟᱜ ᱚᱱᱚᱬᱦᱮ ᱟᱹᱫᱤᱵᱟᱹᱥᱤ᱾ ᱥᱩᱠᱫᱮᱵ ᱵᱟᱹᱵᱩ, ᱢᱟ ᱮᱱᱠᱷᱟᱱ ᱟᱢᱟᱜ ᱚᱱᱚᱬᱦᱮ ᱟᱹᱫᱤᱵᱟᱹᱥᱤ ᱞᱟᱹᱭ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱥᱩᱠᱫᱮᱵ ᱦᱮᱢᱵᱨᱚᱢ, ᱢᱟᱱᱵᱟᱡᱟᱨ ᱯᱩᱨᱩᱞᱤᱭᱟᱹ ᱠᱷᱚᱱ ᱥᱩᱠᱫᱮᱵ ᱦᱮᱢᱵᱨᱚᱢ᱾ ᱥᱟᱱᱟᱢ ᱠᱚ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ᱾ ᱟᱹᱫ ᱵᱩᱱᱤᱭᱟᱹᱫ ᱠᱷᱚᱱ ᱦᱮᱡ ᱟᱹᱜᱩ ᱟᱠᱟᱱ ᱢᱟᱹᱱᱢᱤ ᱜᱮ ᱟᱹᱫᱤᱵᱟᱹᱥᱤ᱾ ᱱᱮᱛᱟᱨ ᱫᱚ ᱱᱩᱠᱩ ᱜᱮ ᱥᱚᱨᱠᱟᱨ ᱟᱨᱦᱚᱸᱭ ᱢᱮᱛᱟ ᱠᱚ ᱠᱟᱱ ᱩᱯᱚᱡᱟᱹᱛᱤ ᱟᱨ ᱵᱟᱝᱠᱷᱟᱱ ᱵᱚᱱᱚᱵᱟᱥᱤ᱾ ᱟᱹᱫᱤᱵᱟᱹᱥᱤ, ᱟᱹᱫᱤᱵᱟᱹᱥᱤ, ᱟᱢᱜᱮᱢ ᱱᱚᱰᱮᱱ ᱵᱩᱱᱤᱭᱟᱹᱫᱤ ᱦᱚᱲ᱾ ᱛᱟᱹᱣ ᱨᱮᱦᱚᱸ ᱛᱟᱭᱚᱢ ᱛᱮ ᱦᱮᱡ ᱟᱠᱟᱱ ᱪᱷᱟᱹᱛᱤᱠ ᱠᱚ ᱟᱢ ᱫᱚᱠᱚ ᱢᱚᱱᱮ ᱢᱮ ᱡᱚᱦᱚᱲ᱾ ᱟᱢᱟᱜ ᱟᱹᱭᱫᱟᱹᱨ ᱡᱩᱲᱩ ᱪᱟᱵᱟᱭ ᱞᱟᱹᱜᱤᱫ ᱵᱟᱹᱭᱨᱤ ᱠᱚᱠᱚ ᱠᱮᱠᱮᱲᱮ, ᱟᱢᱟᱜ ᱱᱟᱜᱟᱢ, ᱟᱢᱟᱜ ᱟᱜᱟᱢ ᱢᱟᱞᱚᱴ ᱞᱟᱹᱜᱤᱫ ᱩᱱᱠᱩ ᱫᱚᱠᱚ ᱮᱲᱮ᱾ ᱜᱮᱥᱟᱭ ᱜᱮᱥᱟᱭ ᱥᱮᱨᱢᱟ ᱢᱟᱲᱟᱝ ᱟᱢᱜᱮᱢ ᱛᱟᱦᱮᱸ ᱠᱟᱱ ᱱᱚᱰᱮᱱ ᱨᱟᱡᱽ᱾ ᱱᱤᱛ ᱫᱚ ᱥᱟᱱᱟᱢ ᱪᱟᱵᱟᱭᱮᱱ ᱛᱟᱢ, ᱥᱟᱵ ᱠᱮᱫᱟᱢ ᱱᱟᱪᱟᱨ ᱱᱤᱫᱷᱟᱹᱱ ᱥᱟᱡᱽ᱾ ᱟᱢᱟᱜ ᱢᱤᱢᱤᱫ ᱴᱚᱯᱟ ᱢᱟᱭᱟᱢ ᱛᱮᱜᱮ ᱵᱮᱱᱟᱣ ᱟᱠᱟᱱ ᱥᱚᱥᱱᱚᱜ ᱨᱮᱭᱟᱜ ᱥᱤᱲᱤ᱾ ᱟᱢ ᱫᱚ ᱡᱚᱢ ᱠᱟᱛᱮᱢ ᱛᱟᱦᱮᱸ ᱠᱟᱱᱟ ᱡᱟᱦᱱᱮ ᱵᱟᱡᱽᱲᱟ ᱡᱚᱱᱰᱨᱟ ᱤᱲᱤ᱾ ᱟᱹᱫᱤᱵᱟᱹᱥᱤ, ᱟᱢᱟᱜ ᱟᱹᱭᱫᱟᱹᱨ ᱫᱚ ᱩᱱᱠᱩ ᱠᱚᱭ ᱠᱟᱛᱮ ᱵᱟᱠᱚ ᱮᱢᱟᱢ᱾ ᱡᱳᱨ ᱠᱟᱛᱮ ᱟᱹᱭᱫᱟᱹᱨ ᱫᱚ ᱟᱹᱫᱟᱹᱭ ᱦᱩᱭᱩᱜᱼᱟ᱾ ᱚᱱᱟ ᱞᱟᱹᱜᱤᱫ ᱞᱟᱦᱟᱜ ᱯᱮ ᱫᱮ ᱥᱟᱱᱟᱢ᱾ ᱟᱹᱫᱤᱵᱟᱹᱥᱤ, ᱵᱟᱹᱭᱨᱤ ᱠᱚᱫᱚ ᱟᱢ ᱠᱷᱚᱱ ᱟᱹᱰᱤ ᱜᱮᱠᱚ ᱪᱟᱹᱴᱭᱟᱹᱞᱟ᱾ ᱩᱱᱠᱩ ᱥᱟᱹᱵᱟᱹᱥᱤ ᱡᱚᱝ ᱞᱟᱹᱜᱤᱫ ᱟᱢᱟᱜ ᱢᱩᱴᱷᱟᱹᱱ ᱨᱮ ᱟᱨᱟᱣ ᱟᱠᱚ ᱢᱟᱞᱟ᱾ ᱟᱹᱫᱤᱵᱟᱹᱥᱤ, ᱩᱱᱠᱩ ᱫᱚ ᱡᱤᱣᱤᱫ ᱛᱮ ᱟᱢᱟᱜ ᱦᱮᱸᱫᱮ ᱦᱟᱨᱛᱟ ᱠᱚ ᱠᱷᱟᱞᱟ᱾ ᱩᱱᱠᱩ ᱨᱮᱱ ᱮᱨᱟ ᱩᱨᱩ ᱫᱚ ᱤᱥᱤ ᱚᱲᱟᱜ ᱨᱮ ᱫᱩᱲᱩᱵ ᱠᱟᱛᱮᱫ ᱥᱟᱺᱜᱤᱧ ᱧᱮᱱᱮᱨᱚᱢ ᱨᱮ ᱚᱱᱟ ᱧᱮᱱᱮᱞ ᱠᱚ ᱧᱮᱞᱟ᱾ ᱟᱹᱫᱤᱵᱟᱹᱥᱤ, ᱟᱢᱨᱮᱱ ᱮᱨᱟ ᱩᱨᱩ ᱠᱷᱟᱱ ᱫᱟᱜ ᱟᱨ ᱥᱤᱛᱩᱝ ᱨᱮ ᱠᱟᱹᱢᱤ ᱨᱮ ᱩᱛᱩᱡ ᱛᱩᱢᱩᱡ, ᱢᱮᱱᱠᱷᱟᱱ ᱩᱱᱠᱩ ᱫᱚ ᱥᱟᱱᱟᱢ ᱜᱤᱫᱟᱹᱨ ᱯᱤᱫᱟᱹᱨ ᱵᱷᱮᱡᱟᱭᱮᱫ ᱠᱚᱣᱟ ᱠᱚ ᱥᱠᱩᱞ, ᱠᱚᱞᱮᱡᱽ ᱟᱨ ᱤᱭᱩᱱᱤᱵᱷᱟᱨᱥᱤᱴᱤ ᱛᱮ ᱥᱩᱵᱩᱡ ᱥᱩᱵᱩᱡ᱾ ᱟᱢᱟᱜ ᱡᱩᱢᱤᱫ ᱫᱟᱲᱮ ᱧᱮᱞᱛᱮ ᱵᱟᱹᱭᱨᱤ ᱠᱚᱢᱟ ᱟᱹᱰᱤ ᱜᱮᱠᱚ ᱵᱚᱛᱚᱨᱚᱜ᱾ ᱚᱱᱟ ᱠᱷᱟᱹᱛᱤᱨ ᱩᱱᱠᱩ ᱢᱟᱛᱚ ᱟᱢᱟᱜ ᱡᱩᱢᱤᱫ ᱫᱟᱲᱮ ᱨᱟᱹᱯᱩᱫ ᱞᱟᱹᱜᱤᱫ ᱟᱢ ᱴᱷᱮᱱ ᱯᱮᱲᱟ ᱞᱮᱠᱟ ᱠᱚ ᱥᱮᱴᱮᱨᱚᱜ᱾ ᱟᱹᱫᱤᱵᱟᱹᱥᱤ, ᱟᱢ ᱫᱚ ᱩᱱᱠᱩ ᱵᱟᱹᱭᱨᱤ ᱡᱟᱹᱛ ᱨᱮᱱ ᱯᱮᱲᱟ ᱟᱜ ᱠᱟᱛᱷᱟ ᱛᱮ ᱟᱞᱚᱢ ᱞᱟᱞᱮ ᱪᱟᱯᱮᱜᱼᱟ, ᱵᱟᱝᱠᱷᱟᱱ ᱦᱟᱯᱮᱱ ᱫᱤᱱ ᱨᱮ ᱟᱢ ᱫᱚ ᱱᱚᱣᱟ ᱫᱷᱩᱲᱤ ᱫᱷᱟᱹᱨᱛᱤ ᱠᱷᱚᱱᱮᱢ ᱪᱷᱟᱱ ᱩᱛᱟᱹᱨᱚᱜᱼᱟ᱾ ᱟᱹᱫᱤᱵᱟᱹᱥᱤ, ᱟᱢ ᱫᱚ ᱟᱢᱨᱮᱱ ᱟᱹᱜᱤᱞ ᱦᱟᱯᱲᱟᱢ ᱠᱚᱣᱟᱜ ᱠᱟᱛᱷᱟ ᱩᱭᱦᱟᱹᱨ ᱛᱟᱢ, ᱚᱱᱠᱟ ᱞᱮᱠᱟ ᱟᱢ ᱫᱚ ᱞᱟᱦᱟ ᱥᱮᱫ ᱟᱢᱟᱜ ᱯᱟᱹᱣᱲᱤ ᱜᱤᱰᱤ ᱛᱟᱢ᱾ ᱟᱹᱫᱤᱵᱟᱹᱥᱤ, ᱵᱟᱹᱭᱨᱤ ᱠᱚᱫᱚ ᱜᱩᱱ ᱵᱤᱨᱫᱟᱹ ᱛᱮᱠᱚ ᱞᱟᱦᱟ ᱟᱠᱟᱱ, ᱟᱢ ᱦᱚᱸ ᱩᱱᱠᱩ ᱞᱮᱠᱟ ᱜᱩᱱ ᱵᱤᱨᱫᱟᱹ ᱨᱮᱱᱟᱜ ᱪᱟᱨᱪᱟᱣ ᱮᱛᱚᱦᱚᱵ ᱢᱮ ᱛᱟᱱ ᱢᱟᱱ᱾ ᱵᱟᱹᱭᱨᱤ ᱠᱚᱢᱟ ᱦᱮᱞᱮᱡ ᱞᱟᱹᱜᱤᱫ ᱵᱩᱨᱫᱷᱤ ᱵᱤᱨᱫᱟᱹ ᱨᱮᱱᱟᱜ ᱛᱟᱲᱣᱟᱨᱤ ᱞᱟᱥᱮᱨ ᱠᱟᱛᱮ ᱠᱟᱹᱢᱤ ᱨᱮ ᱞᱟᱜᱟᱣ ᱢᱮ, ᱟᱞᱚᱢ ᱫᱚᱦᱚ ᱠᱟᱜᱼᱟ ᱠᱚᱪᱟᱨᱮ᱾ ᱟᱢᱟᱜ ᱯᱟᱹᱨᱥᱤ, ᱟᱢᱟᱜ ᱟᱹᱨᱤᱪᱟᱹᱞᱤ, ᱨᱟᱭᱨᱤᱛ ᱡᱚᱜᱟᱣ ᱡᱚᱛᱚᱱ ᱛᱟᱢ, ᱚᱱᱟᱜᱮ ᱟᱢᱟᱜ ᱩᱯᱨᱩᱢ ᱠᱟᱱ, ᱚᱱᱟᱜᱮ ᱟᱢᱟᱜ ᱵᱟᱧᱪᱟᱜ ᱰᱟᱦᱟᱨ ᱛᱟᱢ᱾ ᱟᱹᱫᱤᱵᱟᱹᱥᱤ, ᱟᱢ ᱦᱚᱸ ᱱᱚᱣᱟ ᱫᱤᱥᱚᱢ ᱨᱮᱱ ᱨᱟᱡᱮᱢ ᱦᱩᱭᱩᱜᱼᱟ, ᱡᱩᱫᱤ ᱟᱢ ᱦᱚᱸ ᱟᱸᱫᱷᱟ ᱯᱟᱹᱛᱭᱟᱹᱣ ᱵᱟᱹᱜᱤ ᱠᱟᱛᱮ ᱥᱟᱱᱟᱢ ᱥᱮᱫ ᱛᱮ ᱞᱟᱦᱟᱜ ᱨᱮᱱᱟᱜ ᱯᱟᱱᱛᱷᱟᱢ ᱛᱤᱭᱳᱜᱟ᱾ ᱟᱹᱫᱤᱵᱟᱹᱥᱤ, ᱟᱢ ᱦᱚᱸ ᱚᱞᱚᱜ ᱯᱚᱲᱦᱚᱱ, ᱨᱟᱡᱽᱟᱹᱨᱤ, ᱫᱷᱚᱱ ᱟᱹᱨᱤ, ᱥᱟᱬᱮᱥ, ᱥᱟᱶᱛᱟ ᱟᱹᱨᱤ, ᱫᱷᱚᱨᱚᱢ ᱠᱚᱨᱚᱢ ᱟᱨ ᱟᱹᱨᱤᱪᱟᱹᱞᱤ ᱥᱟᱱᱟᱢ ᱥᱮᱫ ᱛᱮ ᱦᱩᱭᱩᱜ ᱢᱮ ᱥᱚᱨᱮᱥ᱾ ᱛᱚᱵᱮ ᱟᱹᱱᱤᱡ ᱡᱟᱭᱡᱩᱜᱽ ᱡᱩᱜᱮ ᱡᱩᱜᱮ ᱵᱟᱧᱪᱟᱣ ᱛᱟᱦᱮᱱᱟᱢ ᱱᱚᱣᱟ ᱫᱷᱩᱲᱤ ᱫᱷᱟᱹᱨᱛᱤ ᱪᱮᱛᱟᱱ ᱵᱚᱦᱚᱜ ᱛᱩᱞ ᱠᱟᱛᱮ, ᱮᱛᱚᱢ ᱠᱟᱛᱮ ᱥᱟᱱᱟᱢ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ, ᱢᱟᱱᱚᱛᱟᱱ ᱥᱩᱠᱫᱮᱵ ᱦᱮᱢᱵᱨᱚᱢ ᱵᱟᱹᱵᱩ᱾ ᱟᱭᱟᱜ ᱚᱱᱚᱬᱦᱮ ᱟᱹᱫᱤᱵᱟᱹᱥᱤ ᱟᱹᱰᱤ ᱢᱚᱡᱽ ᱥᱟᱺᱦᱤᱡ ᱮ ᱞᱟᱹᱭᱟᱫ ᱵᱚᱱᱟ᱾ ᱟᱨ ᱥᱟᱹᱨᱤᱜᱮ ᱟᱹᱫᱤᱵᱟᱹᱥᱤ ᱚᱵᱚᱥᱛᱷᱟ, ᱟᱹᱫᱤᱵᱟᱹᱥᱤ ᱠᱚᱣᱟᱜ, ᱱᱤᱭᱟᱹ ᱢᱟᱲᱟᱝ ᱨᱮᱦᱚᱸ ᱧᱮᱞ ᱠᱮᱫ ᱛᱟᱵᱚᱱᱟ, ᱟᱹᱫᱤᱵᱟᱹᱥᱤ ᱪᱮᱛᱟᱱ ᱨᱮ ᱵᱚᱱ ᱚᱞ ᱮᱫᱟ, ᱟᱹᱫᱤᱵᱟᱹᱥᱤ ᱠᱚᱣᱟᱜ ᱦᱟᱞᱮ ᱰᱟᱞᱮ ᱯᱚᱨᱤᱥᱛᱷᱤᱛᱤ ᱮᱵᱚᱝ ᱛᱮᱦᱮᱧ ᱪᱮᱫ ᱞᱮᱠᱟᱛᱮ ᱚᱱᱟ ᱠᱷᱚᱱ ᱟᱵᱚ ᱵᱚᱱ ᱞᱟᱲᱟ ᱫᱩᱜᱩᱜᱼᱟ, ᱱᱚᱣᱟ ᱨᱮᱱᱟᱜ ᱟᱣᱫᱷᱟᱱ, ᱱᱚᱣᱟ ᱨᱮᱱᱟᱜ ᱥᱟᱱᱟᱢ ᱫᱤᱥ ᱦᱩᱫᱤᱥ ᱱᱚᱣᱟ ᱚᱱᱚᱬᱦᱮ ᱨᱮ ᱥᱟᱞ ᱢᱮᱥᱟᱞ ᱠᱟᱛᱮ ᱟᱵᱚ ᱴᱷᱮᱱ ᱪᱟᱞ ᱠᱮᱫ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱢᱟᱱᱚᱛᱟᱱ ᱥᱩᱠᱫᱮᱵ ᱦᱮᱢᱵᱨᱚᱢ ᱫᱚ ᱟᱹᱰᱤ ᱟᱹᱰᱤᱧ ᱥᱟᱨᱦᱟᱣ ᱠᱟᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚᱧ ᱫᱮᱞᱟᱭ ᱠᱟᱱ ᱛᱟᱵᱚᱱᱟ ᱚᱢᱚᱞ ᱦᱮᱢᱵᱨᱚᱢ, ᱠᱷᱚᱲᱚᱜᱽᱯᱩᱨ, ᱯᱚᱥᱪᱤᱢ ᱢᱮᱫᱽᱱᱤᱯᱩᱨ, ᱟᱭᱟᱜ ᱚᱱᱚᱬᱦᱮ ᱢᱟᱨᱟᱝ ᱵᱩᱨᱩ ᱴᱷᱮᱱ ᱱᱮᱦᱚᱨ᱾ ᱚᱢᱚᱞ ᱵᱟᱹᱵᱩ ᱢᱟ᱾ ᱡᱚᱦᱟᱨ, ᱡᱚᱦᱟᱨ᱾ ᱦᱮᱸ, ᱡᱚᱦᱟᱨ ᱜᱮ᱾ ᱡᱚᱦᱟᱨ ᱫᱟᱫᱟ᱾ ᱤᱧ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮ, ᱥᱟᱶᱛᱮ ᱟᱵᱚᱭᱤᱡ ᱥᱩᱛᱨᱮᱛ ᱫᱤᱡᱚᱵᱚᱫ ᱦᱟᱸᱥᱫᱟ ᱜᱚᱢᱠᱮ ᱵᱟᱹᱵᱩ, ᱟᱨ ᱚᱱᱟ ᱥᱟᱶᱛᱮ ᱟᱵᱚᱭᱤᱡ ᱟᱠᱷᱲᱟ ᱪᱟᱪᱟᱞᱩᱭᱤᱡ ᱢᱟᱱᱚᱛᱟᱱ ᱴᱤ.ᱥᱤ. ᱵᱟᱥᱠᱮ ᱜᱚᱢᱠᱮ ᱵᱟᱹᱵᱩ, ᱥᱟᱱᱟᱢ ᱠᱚ ᱤᱧᱟᱹᱜ ᱡᱚᱦᱟᱨ ᱤᱧ ᱪᱟᱞᱟᱣ ᱠᱟᱱᱟ᱾ ᱟᱨ ᱚᱱᱟ ᱥᱟᱶᱛᱮ ᱛᱮᱦᱮᱧ ᱡᱟᱦᱟᱸᱭ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱫᱟᱣ ᱠᱚ ᱦᱟᱛᱟᱣ ᱟᱠᱟᱫ, ᱟᱨ ᱡᱟᱦᱟᱸᱭ ᱠᱚ ᱟᱸᱡᱚᱢ ᱛᱮᱱ ᱠᱚ, ᱧᱮᱧᱮᱞ ᱛᱮᱱ ᱠᱚ, ᱱᱩᱠᱩ ᱥᱟᱱᱟᱢ ᱤᱧᱟᱹᱜ ᱫᱩᱞᱟᱹᱲ ᱟᱨ ᱡᱚᱦᱟᱨ ᱵᱟᱲᱟᱭ ᱦᱚᱪᱚ ᱠᱟᱛᱮ, ᱟᱵᱚ ᱠᱷᱮᱨᱣᱟᱞ ᱠᱚ ᱫᱤᱥᱟᱹ ᱠᱟᱛᱮ, ᱠᱷᱮᱨᱣᱟᱞ ᱠᱚ ᱞᱟᱹᱜᱤᱫ ᱢᱟᱨᱟᱝ ᱵᱩᱨᱩ ᱴᱷᱮᱱ ᱱᱮᱦᱚᱨ ᱧᱩᱛᱩᱢᱟᱱ ᱱᱚᱣᱟ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱ ᱛᱟᱵᱚᱱᱟ᱾ ᱢᱟᱨᱟᱝ ᱵᱩᱨᱩ ᱴᱷᱮᱱ ᱱᱮᱦᱚᱨ᱾ ᱫᱮᱞᱟ ᱥᱮ ᱢᱟᱨᱟᱝ ᱵᱩᱨᱩ, ᱧᱮᱞ ᱠᱚᱛᱟᱢ ᱠᱷᱮᱨᱣᱟᱞ ᱠᱚ, ᱱᱩᱱᱟᱹᱜ ᱥᱮᱨᱢᱟ ᱛᱟᱭᱚᱢ ᱱᱤᱛ ᱦᱚᱸ ᱛᱟᱭᱚᱢ ᱨᱮᱜᱮ ᱴᱚᱞᱚᱢᱚᱞᱚ᱾ ᱞᱟᱲ ᱥᱟᱠᱟᱢ ᱯᱚᱴᱚᱢ ᱫᱚᱦᱚ ᱦᱟᱺᱰᱤ, ᱪᱮᱫ ᱛᱟᱦᱮᱸ ᱠᱟᱱ ᱛᱟᱢ ᱚᱡᱮ ᱛᱮᱫ? ᱱᱩᱠᱩ ᱠᱷᱮᱨᱣᱟᱞ ᱪᱤᱠᱟᱹ ᱠᱚᱣᱟᱢ, ᱚᱱᱟ ᱜᱮᱠᱚ ᱦᱤᱲᱤᱧ ᱠᱮᱫ᱾ ᱦᱟᱱᱠᱩ ᱛᱚᱨᱟ ᱢᱟ ᱧᱮᱞ ᱠᱚᱢ, ᱥᱚᱢᱟᱡᱽ ᱠᱚ ᱛᱟᱞᱚᱢᱮᱫ, ᱠᱩᱠᱞᱤᱢ ᱫᱚᱦᱚ ᱞᱮᱠᱷᱟᱱ ᱫᱚᱢᱮ ᱠᱚ ᱢᱚᱪᱟᱭᱮᱫ᱾ ᱫᱷᱚᱨᱚᱢ ᱞᱤᱭᱟᱹ ᱢᱟ ᱧᱮᱞ ᱠᱚᱢ, ᱟᱯᱱᱟᱨ ᱜᱮᱠᱚ ᱨᱟᱯᱟᱪᱟᱜ ᱠᱟᱱ, ᱵᱟᱝᱠᱚ ᱵᱩᱡᱷᱟᱹᱣᱮᱫ ᱱᱚᱝᱠᱟ ᱛᱮᱫᱚ ᱥᱟᱹᱜᱟᱹᱭ ᱜᱮᱪᱚ ᱨᱚᱨᱚᱫᱚᱜ ᱠᱟᱱ᱾ ᱱᱟᱯᱟᱭ ᱰᱟᱦᱟᱨ ᱛᱮ ᱛᱟᱲᱟᱢ ᱞᱟᱹᱜᱤᱫ ᱫᱤᱥᱟᱹ ᱫᱚ ᱮᱢᱟ ᱠᱚᱢ, ᱮᱱᱦᱚᱸ ᱵᱟᱝᱠᱚ ᱵᱩᱡᱷᱟᱹᱜ ᱠᱟᱱ ᱞᱩᱛᱩᱨ ᱜᱮ ᱯᱮᱴᱮᱨ ᱠᱚ᱾ ᱫᱮᱞᱟ ᱥᱮ ᱢᱟᱨᱟᱝ ᱵᱩᱨᱩ, ᱱᱮᱦᱚᱛᱤᱧ ᱟᱸᱡᱚᱢ ᱢᱮ, ᱢᱩᱦᱤᱢ ᱠᱷᱚᱱ ᱠᱷᱮᱨᱣᱟᱞ ᱠᱚ ᱫᱮ ᱚᱣᱟᱨ ᱠᱟᱠᱚ ᱢᱮ᱾ ᱡᱚᱦᱟᱨ᱾ ᱤᱧᱟᱹᱜ ᱦᱩᱰᱤᱧ ᱢᱟᱪᱷᱟ ᱚᱱᱚᱬ ᱫᱚ ᱱᱚᱰᱮ ᱜᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ, ᱚᱢᱚᱞ ᱵᱟᱹᱵᱩ, ᱚᱢᱚᱞ ᱦᱮᱢᱵᱨᱚᱢ, ᱠᱷᱚᱲᱚᱜᱽᱯᱩᱨ, ᱯᱚᱥᱪᱤᱢ ᱢᱮᱫᱤᱱᱤᱯᱩᱨ ᱠᱷᱚᱱ ᱟᱭᱟᱜ ᱚᱱᱚᱬᱦᱮ ᱞᱟᱹᱭᱟᱫ ᱵᱚᱱᱟᱭ, ᱢᱟᱨᱟᱝ ᱵᱩᱨᱩ ᱴᱷᱮᱱ ᱱᱮᱦᱚᱨ᱾ ᱟᱹᱰᱤ ᱵᱟᱥᱛᱚᱵ ᱪᱤᱛᱟᱹᱨ ᱥᱟᱵ ᱨᱟᱠᱟᱵ ᱠᱟᱫ ᱵᱚᱱᱟᱭ᱾ ᱟᱵᱚ ᱛᱮᱦᱮᱧ ᱟᱹᱫᱤᱵᱟᱹᱥᱤ ᱠᱚ ᱥᱮ ᱠᱷᱮᱨᱣᱟᱞ ᱠᱚ ᱪᱮᱫ ᱞᱮᱠᱟ ᱟᱵᱚ ᱵᱚᱱ ᱛᱟᱱᱟ ᱵᱷᱤᱱᱟᱹᱜ ᱠᱟᱱᱟ ᱟᱵᱚ ᱟᱵᱚ ᱛᱮ, ᱚᱱᱟ ᱵᱟᱵᱚᱛ ᱟᱭᱟᱜ ᱚᱱᱚᱬᱦᱮ ᱡᱟᱦᱟᱸᱭ ᱜᱟᱞᱢᱟᱨᱟᱣ ᱞᱟᱹᱭᱟᱫ ᱵᱚᱱᱟ, ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱠᱟᱱᱟ᱾ ᱟᱨ ᱱᱤᱛᱚᱜ ᱫᱚ ᱟᱨᱦᱚᱸ ᱵᱚᱱ ᱞᱟᱦᱟ ᱥᱮᱫ ᱵᱚᱱ ᱞᱟᱦᱟ ᱪᱟᱞᱟᱜᱼᱟ᱾ ᱱᱤᱛ ᱫᱚᱧ ᱫᱮᱞᱟᱭ ᱠᱟᱱ ᱛᱟᱵᱚᱱᱟ ᱰᱚᱠᱴᱚᱨ ᱠᱚᱠᱚᱭ ᱡᱩᱜᱤ, ᱞᱟᱞᱜᱚᱲ, ᱡᱷᱟᱲᱜᱨᱟᱢ ᱠᱷᱚᱱ ᱟᱭᱟᱜ ᱚᱱᱚᱬᱦᱮ ᱛᱟᱞ ᱢᱤᱞᱟᱹᱣ ᱛᱮᱜᱮ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱤᱧᱟᱹᱜ ᱚᱱᱚᱬᱦᱮ ᱛᱟᱞ ᱢᱤᱞᱟᱹᱣ ᱛᱮᱜᱮ ᱞᱟᱹᱭ ᱟᱸᱡᱚᱢ ᱟᱵᱚᱱ ᱠᱟᱱᱟ᱾ ᱯᱟᱹᱦᱤᱞ ᱢᱟᱹᱱᱢᱤ ᱴᱟᱢᱟᱠ ᱨᱩ ᱛᱟᱞᱛᱮ ᱞᱚᱦᱚᱠ ᱟᱛᱮ ᱠᱚ ᱦᱤᱞᱟᱹᱜ, ᱱᱟᱦᱟᱜ ᱢᱟᱹᱱᱢᱤ ᱰᱤᱡᱤᱴᱟᱞ ᱡᱟᱞᱟᱢ ᱨᱮ ᱦᱟᱹᱬᱩ ᱞᱮᱠᱟ ᱠᱚ ᱡᱷᱤᱞᱟᱹᱜ᱾ ᱜᱤᱫᱽᱨᱟᱹ ᱯᱤᱫᱽᱨᱟᱹ, ᱦᱟᱲᱟᱢ ᱫᱩᱲᱩᱢ ᱟᱨ ᱡᱩᱣᱟᱹᱱ ᱠᱷᱮᱨᱟ ᱵᱩᱰᱷᱤ, ᱡᱟᱱᱛᱮ ᱫᱷᱤᱨᱤ ᱞᱮᱠᱟ ᱠᱚ ᱫᱩᱲᱩᱵ ᱟᱠᱟᱱ ᱥᱩᱨ ᱨᱮ ᱢᱳᱵᱟᱭᱤᱞ ᱴᱤᱵᱷᱤ᱾ ᱞᱟᱫᱜᱳ ᱞᱟᱯᱷᱩᱨ ᱱᱟᱦᱟᱜ ᱱᱟᱜᱟᱢ ᱡᱷᱚᱛᱚ ᱵᱟᱹᱱᱩᱜᱼᱟ ᱦᱚᱲᱢᱚ ᱢᱩᱴᱷᱟᱹᱱ᱾ ᱮ ᱴᱮᱥᱨᱟ, ᱯᱷᱮᱥᱵᱩᱠ ᱨᱮ ᱯᱷᱮᱥᱤᱭᱟᱞ ᱠᱟᱛᱮ ᱨᱟᱹᱥᱠᱟᱹ ᱥᱟᱞᱟᱜ ᱮᱢ ᱩᱪᱷᱟᱹᱱ᱾ ᱵᱩᱨᱫᱷᱤ ᱜᱟᱲ ᱨᱮ ᱜᱩᱨᱞᱟᱹᱜ ᱠᱟᱱᱟ PUBG, YouTube, Facebook, free fire. ᱮ ᱦᱟᱭ, ᱢᱟᱥᱮ ᱥᱳᱥᱟᱞ ᱢᱤᱰᱤᱭᱟ ᱨᱮᱜᱮ ᱛᱷᱟᱯᱚᱱ ᱮᱱᱟ ᱡᱟᱹᱛ ᱫᱷᱚᱨᱚᱢ ᱟᱹᱨᱤ ᱞᱟᱠᱪᱟᱨ᱾ ᱫᱩᱸᱫᱷᱟᱹ ᱪᱟᱴᱱᱟ ᱨᱩᱸᱰᱟᱹ ᱦᱟᱱᱮ ᱯᱟᱹᱦᱤᱞ ᱠᱷᱚᱱ, ᱱᱤᱛ ᱦᱚᱸ ᱛᱤᱜᱮᱢ ᱟᱛᱟᱝ᱾ ᱡᱩᱜᱽ ᱵᱚᱫᱚᱞᱚᱜ ᱠᱟᱱᱟ ᱠᱷᱮᱨᱣᱟᱞ, ᱛᱤᱥ ᱟᱫᱚ ᱟᱢ ᱛᱮᱢ ᱛᱤᱨᱯᱤᱫ ᱨᱮᱸᱜᱮᱡ ᱛᱮᱛᱟᱝ? ᱩᱰᱟᱹᱱ ᱜᱟᱹᱰᱤ, ᱨᱚᱠᱮᱴ, ᱰᱩᱵᱩᱡ ᱡᱟᱦᱟᱡᱽ ᱦᱟᱱᱮ ᱱᱟᱣᱟ ᱱᱟᱣᱟ ᱫᱤᱥᱚᱢᱮ ᱯᱟᱱᱛᱮ᱾ ᱟᱢ ᱫᱚ ᱟᱹᱫᱤᱢ ᱜᱟᱰᱚᱨ ᱵᱷᱤᱰᱤ ᱱᱤᱛ ᱦᱚᱸ ᱯᱤᱞᱪᱩ ᱨᱟᱥᱟ ᱥᱟᱶ ᱥᱟᱶᱛᱮ᱾ ᱥᱮᱛᱟᱜ ᱨᱮᱜᱮ ᱯᱤᱞᱪᱩ ᱨᱟᱥᱟ ᱪᱟᱯᱟᱲᱮᱱ, ᱞᱩᱜᱽᱲᱤ ᱜᱮ ᱵᱟᱝ ᱥᱟᱢᱴᱟᱜ, ᱮᱱᱛᱮ ᱨᱮᱦᱚᱸ ᱵᱷᱮᱨᱚᱴᱤᱭᱟᱹ ᱯᱩᱴᱩᱨ ᱯᱩᱥᱤ ᱜᱟᱹᱰᱤ ᱨᱮᱜᱮᱢ ᱡᱷᱟᱢᱯᱟᱜ᱾ ᱛᱟᱦᱟ ᱨᱮᱛᱟ ᱱᱟᱱᱟ ᱛᱟᱨᱱᱟ, ᱱᱟ ᱱᱟ ᱨᱮ, ᱫᱤᱝ ᱫᱟᱝ ᱢᱮᱛᱟᱝ ᱰᱩᱵᱩᱞ ᱛᱟᱝ, ᱡᱩᱜᱽ ᱥᱟᱶ ᱛᱟᱞ ᱢᱤᱞᱟᱹᱣ ᱢᱤᱞᱟᱹᱣ ᱛᱮᱜᱮ ᱥᱟᱱᱟᱢᱟᱜ ᱡᱷᱤᱝᱠᱟᱹ ᱡᱷᱟᱲᱟᱝ ᱛᱟᱝ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ᱾ ᱰᱚᱠᱴᱚᱨ ᱠᱚᱠᱚᱭ ᱡᱩᱜᱤ ᱞᱟᱞᱜᱚᱲ, ᱡᱷᱟᱲᱜᱨᱟᱢ ᱠᱷᱚᱱ ᱟᱭᱟᱜ ᱚᱱᱚᱬᱦᱮ ᱛᱟᱞ ᱢᱤᱞᱟᱹᱣ ᱛᱮᱜᱮ, ᱟᱹᱰᱤ ᱢᱚᱡᱽ ᱚᱱᱚᱬᱦᱮ ᱟᱵᱚ ᱴᱷᱮᱱᱮ ᱞᱟᱹᱭ ᱥᱚᱫᱚᱨ ᱠᱮᱫᱟ᱾ ᱟᱵᱚ ᱠᱚᱫᱚ ᱛᱟᱞ ᱢᱤᱞᱟᱹᱣ ᱟᱠᱟ ᱜᱮ ᱢᱮᱱᱟᱜ ᱵᱚᱱᱟ᱾ ᱥᱩᱫᱷᱩ ᱟᱵᱚ ᱫᱚ ᱵᱟᱝᱟ, ᱱᱚᱣᱟ ᱫᱷᱟᱹᱨᱛᱤ ᱨᱮᱱ ᱡᱟᱦᱟᱸᱭ ᱠᱚ ᱢᱟᱱᱣᱟ ᱞᱮᱠᱟᱛᱮ ᱢᱮᱱᱟᱜ ᱵᱚᱱᱟ, ᱥᱟᱱᱟᱢ ᱠᱚᱜᱮ ᱡᱩᱜᱽ ᱥᱟᱞᱟᱜ ᱟᱵᱚ ᱛᱟᱞ ᱵᱚ ᱢᱤᱞᱟᱹᱣ ᱤᱫᱤᱭᱮᱫᱟ᱾ ᱟᱨ ᱛᱟᱞ ᱢᱤᱞᱟᱹᱣ ᱛᱮᱜᱮ ᱦᱩᱭ ᱟᱵᱚᱱᱟ, ᱛᱟᱞ ᱵᱟᱵᱚ ᱢᱤᱞᱟᱹᱣ ᱫᱟᱲᱮᱭᱟᱜ ᱠᱷᱟᱱ ᱟᱵᱚ ᱢᱟ ᱟᱫ ᱟᱫᱷᱤᱜ ᱟᱵᱚᱱ᱾ ᱟᱨ ᱛᱮᱦᱮᱧᱟᱜ ᱡᱟᱦᱟᱸ ᱫᱚᱥᱟ ᱟᱵᱚᱣᱟᱜ ᱛᱟᱞ ᱢᱤᱞᱟᱹᱣ ᱠᱷᱟᱹᱛᱤᱨ ᱟᱵᱚ ᱪᱮᱫ ᱞᱮᱠᱟ ᱟᱵᱚ ᱵᱚ ᱦᱩᱭ ᱦᱤᱡᱩᱜ ᱠᱟᱱᱟ, ᱚᱱᱟ ᱠᱚ ᱟᱭᱟᱜ ᱚᱱᱚᱬᱦᱮ ᱛᱟᱞᱟᱛᱮ ᱟᱹᱰᱤ ᱢᱚᱡᱽ ᱥᱟᱺᱦᱤᱡ ᱮ ᱥᱟᱵ ᱨᱟᱠᱟᱵ ᱟᱫ ᱵᱚᱱᱟ ᱰᱚᱠᱴᱚᱨ ᱠᱚᱠᱚᱭ ᱡᱩᱜᱤ᱾ ᱚᱱᱟᱛᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱠᱟᱱᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ